ᱡᱚᱦᱟᱨ ᱜᱮ᱾ ᱤᱯᱤᱞ ᱤᱭᱩᱴᱤᱭᱩᱵᱽ ᱪᱮᱱᱮᱞ ᱧᱮᱧᱮᱞᱤᱭᱟᱹ ᱡᱚᱛᱚ ᱜᱚ ᱵᱟᱵᱟ, ᱵᱚᱭᱦᱟ ᱢᱤᱥᱤ ᱠᱚ, ᱡᱚᱛᱚ ᱦᱚᱲ ᱜᱮ ᱱᱤᱭᱟᱹ ᱪᱮᱱᱮᱞ ᱨᱮ ᱥᱟᱹᱜᱩᱱ ᱫᱟᱨᱟᱢ᱾ ᱛᱮᱦᱮᱧ ᱢᱤᱫᱴᱮᱱ ᱱᱚᱝᱠᱟᱱ ᱛᱟᱲᱟᱢ ᱰᱟᱦᱟᱨ ᱨᱮ ᱩᱰᱩᱠ ᱦᱩᱭ ᱠᱟᱱᱟ, ᱡᱟᱦᱟᱸ ᱫᱚ ᱦᱚᱞᱟ 16 ᱟᱜᱚᱥᱴ ᱛᱟᱦᱮᱸ ᱞᱮᱱᱟ ᱟᱵᱚᱨᱮᱱ ᱫᱤᱥᱚᱢ ᱜᱩᱨᱩ ᱥᱤᱵᱩ ᱥᱚᱨᱮᱱᱟᱜ ᱡᱟᱦᱟᱸ ᱵᱷᱟᱸᱰᱟᱱ ᱠᱟᱹᱢᱤ ᱦᱚᱨᱟ ᱦᱩᱭᱱᱟ, ᱚᱸᱰᱮ ᱞᱮ ᱥᱮᱱ ᱞᱮᱱᱟ᱾ ᱚᱸᱰᱮ ᱠᱷᱚᱱ ᱨᱩᱣᱟᱹᱲ ᱚᱠᱛᱚ ᱟᱨ ᱢᱤᱫᱴᱮᱱ ᱚᱱᱠᱟ ᱡᱩᱞᱩᱜ ᱤᱯᱤᱞ ᱞᱟᱦᱟ ᱠᱷᱚᱱ ᱜᱮ ᱵᱟᱰᱟᱭ ᱢᱮᱱᱟᱜᱼᱟ᱾ ᱟᱫᱚ ᱩᱱᱤ ᱴᱷᱮᱱ ᱢᱚᱱᱮ ᱦᱩᱭᱱᱟ ᱵᱚᱞᱮ ᱩᱱᱤ ᱦᱚᱸᱵᱚᱱ ᱦᱤᱨᱤ ᱛᱚᱨᱟᱭᱮᱭᱟ ᱚᱱᱟ ᱰᱟᱦᱟᱨ ᱨᱮ᱾ ᱟᱫᱚ ᱛᱮᱦᱮᱧ ᱚᱱᱟ ᱰᱟᱦᱟᱨ ᱨᱮ ᱨᱩᱣᱟᱹᱲ ᱠᱟᱱᱟᱞᱮ᱾ ᱟᱫᱚ ᱱᱚᱣᱟ ᱨᱩᱣᱟᱹᱲ ᱚᱠᱛᱚ ᱩᱱᱤ ᱴᱷᱮᱱ ᱯᱟᱥᱮᱡ ᱯᱮ ᱟᱭᱢᱟ ᱦᱚᱲ ᱯᱮ ᱧᱮᱞ ᱴᱷᱤᱠᱮ ᱠᱟᱱ ᱛᱟᱵᱚᱱ ᱜᱮᱭᱟ᱾ ᱩᱱᱤ ᱫᱚ ᱢᱟᱱᱚᱛᱟᱱ ᱱᱚᱨᱮᱱ ᱦᱟᱸᱥᱫᱟ᱾ ᱟᱨ ᱥᱤᱫᱩ ᱠᱟᱹᱱᱩ ᱡᱟᱦᱟᱸ ᱢᱤᱫᱴᱮᱱ ᱢᱤᱥᱚᱱ ᱥᱠᱩᱞ ᱨᱮ ᱪᱟᱞᱟᱣ ᱮᱫᱟ, ᱚᱱᱟ ᱦᱚᱸ ᱨᱮᱸᱜᱮᱡ ᱚᱨᱮᱡ ᱜᱤᱫᱽᱨᱟᱹ᱾ ᱟᱫᱚ ᱟᱹᱰᱤ ᱠᱚᱥᱴᱚ, ᱚᱠᱚᱭ ᱨᱮᱱ ᱦᱚᱸ ᱜᱚ ᱵᱟᱵᱟ ᱦᱚᱸ ᱵᱟᱹᱱᱩᱜ ᱠᱚᱣᱟ᱾ ᱟᱨ ᱩᱱᱤ ᱱᱩᱭ ᱜᱮ ᱢᱮᱱ ᱜᱟᱱᱚᱜᱼᱟ ᱱᱤᱛᱚᱜ 200 ᱠᱷᱚᱱ 300 ᱜᱤᱫᱽᱨᱟᱹ ᱨᱮᱱ, ᱠᱩᱲᱤ ᱜᱤᱫᱽᱨᱟᱹ, ᱠᱚᱲᱟ ᱜᱤᱫᱽᱨᱟᱹ, ᱱᱩᱭ ᱨᱮᱱ ᱱᱩᱭ ᱜᱮ ᱜᱚ ᱵᱟᱵᱟ, ᱱᱩᱭ ᱜᱮ ᱟᱹᱥᱩᱞᱮᱫ ᱠᱚᱣᱟ, ᱱᱩᱭ ᱜᱮ ᱦᱟᱨᱟᱭᱮᱫ ᱠᱚᱣᱟ, ᱟᱨ ᱱᱩᱭ ᱜᱮ ᱢᱟᱱᱮ ᱩᱱᱠᱩ ᱟᱹᱠᱤᱞ ᱢᱟᱨᱥᱟᱞᱮᱫ ᱠᱚᱣᱟᱭ᱾ ᱟᱫᱚ ᱱᱚᱝᱠᱟ ᱟᱹᱰᱤ ᱠᱚᱥᱴᱚ ᱠᱟᱹᱢᱤ ᱦᱚᱨᱟ, ᱚᱱᱟ ᱦᱚᱸ ᱢᱟᱱᱮ ᱥᱤᱠᱪᱷᱟ ᱨᱮ, ᱮᱰᱩᱠᱮᱥᱚᱱ ᱨᱮ, ᱯᱟᱹᱨᱥᱤ ᱨᱮ᱾ ᱟᱨ ᱱᱚᱣᱟ ᱡᱤᱱᱤᱥ ᱜᱮ, ᱱᱚᱣᱟ ᱯᱟᱹᱨᱥᱤ ᱜᱮ ᱥᱟᱜᱟᱲ ᱵᱟᱲᱟᱭᱮᱫ ᱛᱟᱵᱚᱱᱟ ᱱᱤᱛᱚᱜ ᱳᱰᱤᱥᱟ, ᱵᱤᱦᱟᱨ, ᱵᱟᱝᱜᱟᱞ, ᱟᱥᱟᱢ, ᱢᱟᱱᱮ ᱢᱮᱱ ᱜᱟᱱᱚᱜᱼᱟ ᱯᱩᱨᱟᱹ ᱥᱟᱶᱛᱟ ᱥᱚᱢᱟᱡᱽ ᱨᱮ᱾ ᱟᱫᱚ ᱩᱱᱤ ᱴᱷᱮᱱ ᱦᱮᱡ ᱦᱩᱭ ᱠᱟᱱᱟ, ᱩᱱᱤᱭᱟᱜ ᱫᱤᱥᱟᱹ ᱦᱩᱫᱤᱥ ᱵᱚᱱ ᱠᱩᱞᱤᱭᱮᱭᱟ, ᱟᱨ ᱪᱮᱫ ᱞᱮᱠᱟ ᱱᱚᱣᱟ ᱠᱟᱹᱢᱤ ᱮᱦᱚᱵ ᱠᱮᱫᱟ, ᱪᱤᱠᱟᱛᱮ ᱱᱚᱣᱟ ᱞᱟᱦᱟ ᱤᱫᱤ ᱠᱮᱫᱟ, ᱟᱨ ᱱᱚᱣᱟ ᱰᱟᱦᱟᱨ ᱨᱮ ᱛᱤᱱᱟᱹᱜ ᱥᱩᱠ ᱟᱨ ᱛᱤᱱᱟᱹᱜ ᱮᱴᱠᱮᱴᱚᱬᱮ᱾ ᱢᱟᱱᱚᱛᱟᱱ, ᱡᱚᱦᱟᱨ ᱜᱮ᱾ ᱡᱚᱦᱟᱨ᱾ ᱢᱤᱫᱴᱮᱱ ᱠᱟᱹᱴᱤᱡ ᱢᱟᱪᱷᱟ ᱟᱢᱟᱜ ᱢᱚᱪᱟᱛᱮ ᱩᱯᱨᱩᱢ᱾ ᱦᱮᱸ᱾ ᱤᱧ ᱫᱚ ᱱᱚᱨᱮᱱ ᱦᱟᱸᱥᱫᱟ, ᱥᱤᱫᱩ ᱠᱟᱹᱱᱦᱩ ᱢᱤᱥᱚᱱ, ᱱᱚᱜᱼᱚᱭ ᱡᱮ ᱵᱷᱟᱞᱤ ᱰᱩᱝᱨᱤ ᱱᱚᱣᱟ ᱫᱚᱞᱮ ᱢᱮᱛᱟᱜ ᱠᱟᱱᱟ ᱟᱡᱚᱫᱤᱭᱟᱹ ᱵᱩᱨᱩ ᱨᱮᱧᱡᱽ, ᱯᱩᱨᱩᱞᱤᱭᱟᱹ ᱡᱤᱞᱟᱹ, ᱟᱲᱥᱟ ᱵᱞᱚᱠ᱾ ᱦᱮᱸ᱾ ᱟᱫᱚ ᱱᱚᱣᱟ ᱠᱟᱹᱢᱤ ᱟᱢ ᱛᱤᱥ ᱠᱷᱚᱡ ᱮᱢ ᱮᱦᱚᱵ ᱠᱟᱜ ᱛᱟᱵᱚᱱᱟ? ᱱᱚᱣᱟ ᱠᱟᱹᱢᱤ ᱫᱚ ᱢᱟᱱᱮ ᱱᱚᱰᱮ ᱱᱚᱜᱼᱚᱭ ᱡᱮ ᱱᱚᱰᱮ ᱱᱚᱣᱟ ᱵᱷᱟᱞᱤ ᱰᱩᱝᱨᱤ ᱫᱚᱧ ᱦᱮᱡ ᱟᱠᱟᱱᱟ ᱳᱭ 2012 ᱥᱮᱥ 13 ᱢᱟᱲᱟᱝ ᱜᱤᱧ ᱦᱮᱡ ᱟᱠᱟᱱᱟ, ᱠᱤᱱᱛᱩ ᱚᱱᱟ ᱚᱲᱟᱜ ᱤᱧ ᱵᱮᱱᱟᱣ ᱟᱠᱟᱫᱟ ᱩᱱᱠᱩ ᱚᱱᱟ 12 ᱥᱮᱥ 13 ᱠᱷᱚᱡ ᱤᱧ ᱮᱦᱚᱵ ᱟᱠᱟᱫᱟ᱾ ᱟᱫᱚ ᱢᱟᱲᱟᱝ ᱧᱚᱜ ᱜᱤᱧ ᱦᱮᱡ ᱟᱠᱟᱱᱟ᱾ ᱟᱫᱚ ᱢᱟᱲᱟᱝ ᱦᱮᱡ ᱠᱟᱛᱮ ᱫᱚ ᱱᱚᱰᱮᱧ ᱛᱟᱦᱮᱸ ᱠᱚᱜ ᱜᱮᱭᱟ, ᱦᱟᱱᱛᱮ ᱱᱟᱛᱮᱧ ᱛᱟᱦᱮᱸ ᱠᱚᱜ ᱜᱮᱭᱟ, ᱫᱟᱨᱮ ᱵᱩᱴᱟᱹ ᱠᱚᱨᱮ ᱮᱭ ᱳᱭ ᱫᱟᱬᱟ ᱠᱤ ᱱᱚᱝᱠᱟ ᱠᱟᱛᱮ ᱟᱫᱚ ᱮᱛᱚᱦᱚᱵ ᱢᱟᱱᱮ ᱥᱩᱨᱩᱭᱮᱱᱟ 2012 ᱥᱮᱥ 13, ᱦᱮᱸ᱾ ᱟᱫᱚ ᱡᱟᱭᱦᱳᱠ, ᱟᱫᱚ ᱱᱤᱭᱟᱹ ᱠᱟᱹᱢᱤ ᱦᱚᱨᱟ, ᱢᱟᱱᱮ, ᱦᱚᱲ ᱫᱚ ᱥᱠᱩᱞ ᱠᱚ ᱵᱮᱱᱟᱣᱟ ᱯᱚᱭᱥᱟ ᱠᱟᱢᱟᱣ ᱞᱟᱹᱜᱤᱫ, ᱢᱮᱱᱠᱷᱟᱱ ᱟᱢ ᱫᱚ, ᱢᱟᱱᱮ, ᱨᱮᱸᱜᱮᱡ ᱚᱨᱮᱡ ᱜᱤᱫᱽᱨᱟᱹ, ᱱᱚᱣᱟ ᱫᱤᱥ ᱦᱩᱫᱤᱥ ᱪᱮᱠᱟ ᱛᱟᱦᱮᱸ ᱛᱟᱢᱟ, ᱡᱟᱦᱟᱸ ᱨᱮ ᱜᱚ ᱵᱟᱵᱟ ᱵᱟᱹᱱᱩᱜ ᱠᱚᱣᱟ? ᱨᱮᱸᱜᱮᱡ ᱢᱟᱱᱮ ᱠᱷᱟᱹᱞᱤ ᱨᱮᱸᱜᱮᱡ ᱫᱚ ᱵᱟᱝ, ᱜᱚ ᱵᱟᱵᱟ ᱵᱟᱹᱱᱩᱜ ᱠᱚᱣᱟ, ᱴᱩᱣᱟᱹᱨ ᱜᱤᱫᱽᱨᱟᱹ ᱢᱮᱱ ᱜᱟᱱᱚᱜᱼᱟ ᱢᱤᱫ ᱠᱟᱛᱷᱟ ᱛᱮ᱾ ᱟᱫᱚ ᱱᱚᱣᱟ ᱡᱤᱱᱤᱥ ᱨᱮ ᱪᱤᱠᱟᱛᱮᱢ ᱞᱟᱣᱮᱨ ᱮᱱ ᱛᱟᱵᱚᱱᱟ? ᱟᱫᱚ ᱱᱚᱣᱟ ᱫᱚ ᱟᱥᱚᱞ ᱤᱧ ᱫᱚ ᱩᱱ ᱠᱷᱚᱱ ᱜᱮ, ᱢᱟᱱᱮ, ᱥᱮᱨᱮᱧ ᱠᱚᱧ ᱪᱚᱨᱪᱟ ᱠᱮᱭᱟ, ᱟᱵᱚᱣᱟᱜ ᱥᱟᱢᱟᱡᱤᱠ ᱠᱟᱞᱪᱟᱨ ᱥᱮᱨᱮᱧ ᱠᱚᱧ ᱪᱚᱨᱪᱟ ᱠᱮᱭᱟ ᱟᱨ ᱱᱚᱜᱼᱚ ᱫᱟᱬᱟᱱ ᱜᱮᱭᱟ᱾ ᱟᱫᱚ ᱟᱹᱛᱩ ᱚᱲᱟᱜ ᱫᱟᱬᱟ ᱫᱟᱬᱟ ᱛᱮ, ᱢᱟᱱᱮ, ᱢᱤᱫᱴᱮᱡ ᱥᱮᱨᱮᱧ ᱠᱚᱧ ᱪᱚᱨᱪᱟ ᱠᱮᱭᱟ, ᱢᱤᱫᱴᱮᱡ ᱚᱱᱩᱵᱷᱚᱵ ᱠᱚᱜ ᱠᱮᱭᱟ, ᱱᱚᱜᱼᱚᱭ ᱡᱮ ᱦᱟᱱᱛᱮ ᱱᱟᱛᱮᱧ ᱥᱮᱨᱮᱧ ᱤᱧ ᱪᱟᱞᱟᱣ ᱠᱚᱜ ᱠᱮᱭᱟ ᱟᱹᱛᱩ ᱚᱲᱟᱜ᱾ ᱟᱫᱚ ᱱᱚᱰᱮᱧ ᱛᱟᱦᱮᱸ ᱠᱚᱜ ᱠᱮᱭᱟ, ᱱᱚᱣᱟ ᱡᱟᱭᱜᱟ ᱨᱮᱫᱚ ᱚᱲᱟᱜ ᱫᱩᱣᱟᱹᱨ ᱵᱟᱝ ᱛᱟᱦᱮᱸ ᱞᱮᱱᱟ᱾ ᱟᱫᱚ ᱦᱚᱴᱟᱛ ᱜᱮ ᱢᱤᱫ ᱫᱷᱟᱣ ᱚᱱᱠᱟ ᱜᱮ ᱢᱤᱫᱴᱮᱡ ᱟᱛᱳ ᱨᱮ, ᱚᱱᱟ ᱫᱚ ᱚᱱᱟ ᱵᱩᱨᱩ ᱨᱟᱸᱜᱟ ᱵᱟᱲᱮ ᱞᱚᱦᱚᱨ ᱞᱮ ᱢᱮᱛᱟᱜ ᱠᱟᱱᱟ, ᱚᱸᱰᱮ ᱜᱤᱫᱽᱨᱟᱹ, ᱟᱪᱪᱷᱟ, ᱢᱟᱱᱮ ᱴᱩᱣᱟᱹᱨ ᱟᱠᱟᱱᱟ ᱠᱚ, ᱚᱠᱚᱭ ᱦᱚᱸ ᱵᱟᱹᱱᱩᱜ ᱠᱚᱣᱟ, ᱟᱭᱳ ᱦᱚᱸ ᱵᱟᱵᱟ ᱦᱚᱸ ᱵᱟᱝ᱾ ᱟᱫᱚ ᱟᱛᱳ ᱨᱮᱱ ᱦᱚᱲ ᱠᱚ ᱢᱮᱱᱫᱟ, "ᱮ ᱵᱟᱹᱵᱩ, ᱟᱢ ᱱᱩᱠᱩ ᱜᱤᱫᱽᱨᱟᱹᱢ ᱤᱫᱤ ᱠᱚᱣᱟ, ᱟᱢᱟᱜ ᱚᱸᱰᱮᱢ ᱫᱚᱦᱚ ᱠᱚᱣᱟ?" ᱟᱫᱚᱧ ᱢᱮᱱᱫᱟ, "ᱪᱮᱫᱟᱜ?" ᱱᱩᱠᱩ ᱜᱤᱫᱽᱨᱟᱹ ᱱᱚᱝᱠᱟ ᱱᱚᱝᱠᱟ, ᱚᱠᱚᱭ ᱦᱚᱸ ᱵᱟᱹᱱᱩᱜ ᱠᱚᱣᱟ ᱫᱮᱠᱷᱵᱷᱟᱞ ᱨᱮ᱾ ᱟᱫᱚ ᱩᱱᱨᱤᱧ ᱩᱭᱦᱟᱹᱨ ᱮᱫᱟ, ᱢᱮᱱᱫᱟᱹᱧ, "ᱢᱟᱭᱟ, ᱤᱫᱤ ᱠᱚ ᱢᱮᱱᱫᱟ, ᱪᱮᱫ ᱤᱧ ᱡᱚᱢ ᱦᱚᱪᱚ ᱠᱚᱣᱟ?" ᱱᱚᱝᱠᱟ ᱢᱤᱫᱴᱮᱡ ᱤᱧᱟᱹᱜ ᱵᱚᱛᱚᱨ ᱵᱚᱞᱚᱭᱮᱱᱟ᱾ ᱟᱫᱚ ᱩᱱ ᱫᱚ ᱢᱚᱱᱮ ᱫᱚᱭ ᱢᱮᱱᱫᱟ, "ᱤᱫᱤ ᱠᱚᱣᱟᱧ ᱥᱮ ᱵᱟᱹᱧ ᱤᱫᱤ ᱠᱚᱣᱟ?" ᱱᱚᱝᱠᱟ ᱢᱚᱱᱮᱜ ᱠᱟᱱᱟ᱾ ᱟᱫᱚ ᱚᱸᱰᱮ ᱥᱟᱦᱚᱥ ᱠᱟᱛᱮᱧ ᱟᱹᱜᱩ ᱠᱮᱫ ᱠᱚᱣᱟ, ᱟᱹᱜᱩ ᱠᱟᱛᱮ ᱚᱱᱮ ᱡᱮᱧ ᱮᱦᱚᱵ ᱠᱮᱫᱟ, ᱮᱛᱚᱦᱚᱵ ᱠᱮᱫᱟᱹᱧ, ᱩᱱ ᱠᱷᱚᱡ ᱜᱮ ᱢᱤᱫᱴᱮᱡ ᱢᱟᱱᱮ ᱤᱧᱟᱹᱜ ᱫᱤᱥᱟᱹ ᱦᱩᱭᱱᱟ᱾ ᱟᱫᱚ ᱥᱮᱭ ᱴᱩᱣᱟᱹᱨ ᱜᱤᱫᱽᱨᱟᱹ ᱦᱚᱲ ᱠᱚ ᱢᱮᱱᱟ, "ᱚᱱᱟᱛᱷ ᱵᱟᱪᱪᱟ, ᱚᱱᱟᱛᱷ ᱵᱟᱪᱪᱟ" ᱠᱚᱨᱛᱮ ᱠᱚᱨᱛᱮ ᱚᱱᱟᱛᱷ ᱟᱥᱨᱚᱢ, ᱱᱚᱜᱼᱚᱭ ᱚᱱᱟᱛᱷ ᱟᱥᱨᱚᱢ ᱞᱮᱠᱟ ᱱᱚᱜᱼᱚᱭ ᱛᱮᱦᱮᱧ ᱟᱹᱣᱨᱤ ᱦᱤᱡᱩᱜ ᱠᱟᱱᱟ᱾ ᱱᱚᱜᱼᱚ ᱱᱚᱝᱠᱟ ᱦᱩᱭ ᱠᱟᱱᱟ᱾ ᱦᱮᱸ᱾ ᱟᱫᱚ ᱡᱟᱭᱦᱳᱠ, ᱡᱚᱠᱷᱚᱱ ᱢᱟᱱᱮ ᱮᱦᱚᱵ ᱠᱮᱫ ᱛᱟᱵᱚᱱᱟ, ᱟᱫᱚ ᱩᱱ ᱥᱚᱢᱚᱭ ᱨᱮᱱᱟᱜ ᱢᱤᱫᱴᱮᱱ ᱠᱚᱥᱴᱚ, ᱢᱟᱱᱮ ᱴᱩᱣᱟᱹᱨ ᱜᱤᱫᱽᱨᱟᱹ, ᱢᱟᱱᱮ ᱢᱤᱫᱴᱮᱱ ᱜᱚ ᱵᱟᱹᱱᱩᱭ, ᱵᱟᱵᱟ ᱵᱟᱹᱱᱩᱭ, ᱟᱨ ᱩᱱᱤ ᱨᱮᱱ ᱫᱚ ᱢᱟᱱᱮ ᱪᱮᱫ ᱠᱚ ᱢᱮᱱᱟ, ᱪᱟᱸᱫᱚ ᱵᱚᱸᱜᱟ ᱜᱮ ᱢᱮᱱᱟᱭᱟ᱾ ᱦᱳᱭ᱾ ᱟᱫᱚ ᱤᱥᱠᱮ ᱵᱟᱫ ᱟᱢ ᱱᱚᱜᱼᱚᱭ ᱱᱚᱣᱟ ᱫᱷᱟᱹᱨᱛᱤ ᱨᱮᱱ ᱩᱱᱠᱩ 200-300 ᱜᱤᱫᱽᱨᱟᱹ ᱨᱮᱱ ᱟᱢᱜᱮ ᱟᱯᱟᱛ, ᱟᱢᱜᱮ ᱮᱸᱜᱟᱛ᱾ ᱦᱮᱸ᱾ ᱟᱫᱚ ᱱᱚᱣᱟ ᱰᱟᱦᱟᱨ ᱛᱟᱲᱟᱢ ᱯᱟᱥᱮᱡ ᱩᱱᱟᱹᱜ ᱟᱥᱟᱱ ᱫᱚ ᱵᱟᱝ ᱠᱟᱱᱟ᱾ ᱵᱟᱝ, ᱵᱟᱝ᱾ ᱟᱹᱰᱤ ᱜᱮ ᱠᱚᱥᱴᱚᱣᱟ᱾ ᱦᱮᱸ᱾ ᱟᱫᱚ ᱟᱢ ᱪᱤᱠᱟᱛᱮ ᱱᱚᱣᱟ ᱰᱟᱦᱟᱨ, ᱢᱟᱱᱮ ᱩᱱᱟᱹᱜ ᱠᱚᱥᱴᱚ ᱰᱟᱦᱟᱨ ᱩᱱᱟᱹᱜ ᱱᱟᱯᱟᱭ ᱛᱮᱢ ᱛᱟᱲᱟᱢ ᱞᱟᱦᱟ ᱠᱮᱫ ᱛᱟᱵᱚᱱᱟ? ᱟᱫᱚ ᱦᱤᱡᱩᱜ ᱠᱟᱱᱟ, ᱟᱫᱚ ᱦᱟᱸᱜ ᱩᱱᱠᱩ ᱜᱤᱫᱽᱨᱟᱹ ᱫᱚ ᱦᱟᱱᱟ ᱯᱩᱱᱭᱟ ᱥᱮᱱᱴᱟᱨ ᱢᱮᱱᱟᱜ ᱛᱤᱧᱟᱹ, ᱚᱱᱛᱮ ᱨᱮᱱ ᱜᱤᱫᱽᱨᱟᱹ ᱫᱚ ᱚᱱᱛᱮ ᱠᱚ ᱦᱤᱡᱩᱜ ᱥᱮᱱᱚᱜ ᱠᱟᱱ ᱜᱮᱭᱟ᱾ ᱩᱱᱠᱩ ᱜᱤᱫᱽᱨᱟᱹ ᱫᱚ ᱱᱚᱣᱟ ᱵᱷᱟᱞᱤ ᱰᱩᱝᱨᱤ ᱨᱮᱱ ᱜᱤᱫᱽᱨᱟᱹ ᱦᱟᱸᱜ ᱤᱧ ᱢᱮᱱᱟᱹᱧᱟ, ᱩᱱᱠᱩ ᱫᱚᱠᱚ ᱦᱮᱡ ᱥᱮᱱᱚᱜ ᱠᱟᱱᱟ, ᱛᱷᱚᱲᱟ ᱜᱟᱱ ᱠᱟᱛᱮ ᱠᱚ ᱛᱟᱦᱮᱱᱟ᱾ ᱦᱮᱸ, ᱛᱚ ᱱᱚᱰᱮ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱚᱣᱟ, ᱱᱚᱰᱮ ᱜᱤᱫᱽᱨᱟᱹ ᱫᱚ ᱱᱩᱠᱩ ᱫᱚ ᱡᱚᱛᱚ ᱚᱱᱠᱟᱱ ᱜᱤᱫᱽᱨᱟᱹ ᱠᱟᱱᱟ ᱠᱚ᱾ ᱟᱪᱪᱷᱟ᱾ ᱱᱚᱰᱮ ᱞᱟᱹᱜᱤᱫ ᱫᱚ᱾ ᱦᱮᱸ, ᱦᱮᱸ᱾ ᱟᱫᱚ ᱠᱚᱥᱴᱚ ᱫᱚ, ᱱᱚᱣᱟ ᱠᱟᱹᱢᱤ ᱫᱚ ᱠᱚᱥᱴᱚ ᱜᱮ ᱢᱮᱱᱟᱜᱼᱟ᱾ ᱱᱚᱜᱼᱚᱭ ᱡᱮ ᱯᱟᱹᱨᱥᱤ ᱥᱟᱜᱟᱲ ᱡᱮᱴᱩᱠᱩ ᱠᱚᱭ ᱠᱟᱛᱮ ᱤᱧ ᱡᱚᱜᱟᱲᱟ ᱦᱟᱱᱛᱮ ᱱᱟᱛᱮ ᱠᱚ, ᱱᱤᱛ ᱨᱮᱦᱚᱸ ᱱᱚᱣᱟ ᱡᱚᱜᱟᱲ ᱠᱟᱛᱮ ᱜᱤᱧ ᱪᱟᱞᱟᱜ ᱠᱟᱱᱟ, ᱠᱳᱱᱳ ᱥᱚᱨᱠᱟᱨᱤ ᱜᱚᱲᱚ ᱦᱚᱸ ᱵᱟᱹᱱᱩᱜ ᱛᱤᱧᱟᱹ, ᱪᱮᱫ ᱦᱚᱸ ᱵᱟᱹᱱᱩᱜ᱾ ᱡᱟ ᱢᱤᱫᱴᱮᱡ ᱵᱟᱨᱭᱟ ᱦᱚᱲ ᱢᱮᱱᱟᱜ ᱠᱚᱣᱟ ᱵᱟᱦᱨᱮ ᱨᱮᱱ, ᱢᱟᱱᱮ ᱦᱚᱲ ᱟᱵᱚ ᱠᱚ ᱡᱟᱦᱟᱸᱭ ᱠᱚ ᱜᱚᱲᱚ ᱥᱚᱯᱚᱦᱚᱫ ᱢᱮᱱᱟᱜ ᱠᱚ ᱛᱟᱵᱚᱱᱟ, ᱥᱤᱫᱩ ᱠᱟᱹᱱᱦᱩ ᱢᱤᱥᱚᱱ ᱨᱮ ᱡᱟᱦᱟᱸᱭ ᱠᱚ ᱯᱮᱲᱟ ᱠᱚ, ᱥᱩᱵᱷᱟᱠᱟᱝᱠᱷᱤ ᱠᱚ, ᱱᱩᱠᱩ ᱠᱚᱣᱟᱜ ᱥᱟᱦᱟᱡᱽᱡᱚ ᱛᱮᱜᱮ ᱱᱚᱣᱟ ᱠᱚ ᱪᱟᱞᱟᱜ ᱠᱟᱱᱟ ᱱᱤᱛᱚᱜ᱾ ᱟᱨ ᱵᱟᱹᱠᱤ ᱱᱚᱜᱼᱚ ᱱᱟ ᱡᱟ ᱠᱤᱪᱷᱩᱧ ᱩᱯᱟᱨᱡᱚᱱᱟ ᱥᱮᱨᱮᱧ ᱟᱹᱧ, ᱱᱚᱰᱮ ᱜᱮ ᱡᱟ ᱠᱤᱪᱷᱩ ᱤᱧᱟᱹᱜ᱾ ᱱᱚᱣᱟ ᱜᱮ ᱤᱧᱟᱹᱜ ᱱᱤᱛᱚᱜ ᱚᱲᱟᱜ ᱦᱚᱸ ᱫᱩᱣᱟᱨ ᱦᱚᱸ ᱱᱚᱝᱠᱟ ᱜᱮ᱾ ᱢᱟᱱᱮ ᱥᱚᱢᱟᱡᱽ ᱨᱮᱢ ᱩᱰᱩᱠ ᱠᱚᱜᱼᱟ, ᱢᱟᱱᱮ ᱡᱩᱜᱤ ᱞᱮᱠᱟ᱾ ᱦᱳᱭ, ᱦᱳᱭ᱾ ᱚ, ᱯᱷᱤᱨ ᱟᱛᱳ ᱟᱛᱳᱢ ᱫᱟᱬᱟᱱᱟ, ᱥᱮᱨᱮᱧᱟᱢ, ᱚᱸᱰᱮ ᱜᱮ ᱨᱟᱹᱥᱠᱟᱹ ᱛᱮ ᱪᱟᱦᱮ ᱯᱚᱭᱥᱟ ᱠᱚ ᱮᱢᱟᱢ, ᱪᱟᱦᱮ ᱪᱟᱣᱞᱮ ᱠᱚ ᱮᱢᱟᱢ, ᱦᱩᱲᱩ ᱠᱚ, ᱡᱟᱦᱟᱸ ᱜᱮ ᱚᱱᱟ ᱜᱮᱢ ᱟᱨ ᱱᱤᱛᱚᱜ ᱦᱚᱸ ᱚᱱᱟᱜᱤᱧ ᱢᱮᱱ ᱠᱟᱜ ᱠᱟᱱᱟ, ᱡᱩᱫᱤ ᱡᱟᱦᱟᱸᱭ ᱠᱚᱠᱚ ᱢᱚᱱᱮᱭᱟ ᱡᱮ ᱟᱞᱮ ᱥᱮᱫ ᱦᱤᱡᱩᱜ ᱢᱟᱭ, ᱛᱟᱦᱚᱞᱮ ᱢᱟᱲᱟᱝ ᱠᱷᱚᱱ ᱢᱤᱫ ᱠᱟᱹᱴᱤᱡ ᱯᱮ ᱞᱟᱹᱭᱟᱹᱧᱟ, ᱟᱯᱮ ᱚᱱᱠᱟ ᱜᱮ ᱟᱯᱮ ᱫᱤᱥᱚᱢ ᱥᱮᱫ ᱤᱧ ᱪᱟᱞᱟᱜᱼᱟ᱾ ᱟᱯᱮ ᱚᱱᱠᱟ ᱜᱮ ᱢᱤᱫᱴᱮᱱ ᱱᱮᱴᱣᱟᱨᱠ ᱯᱮ ᱛᱳᱭᱨᱤ ᱠᱟᱜᱼᱟ, ᱚᱸᱰᱮᱧ ᱪᱟᱞᱟᱜ ᱤᱧ, ᱯᱨᱳᱜᱨᱟᱢ ᱦᱚᱴᱚ ᱠᱟᱜᱼᱟ᱾ ᱟᱨ ᱦᱤᱡᱩᱜᱼᱟ᱾ ᱱᱤᱛᱚᱜ ᱦᱚᱸ ᱱᱚᱜᱼᱚᱭ ᱱᱚᱝᱠᱟ᱾ ᱟᱨᱚ ᱱᱤᱛᱚᱜ ᱫᱚ ᱟᱨᱚ ᱢᱤᱫᱴᱮᱱ ᱠᱟᱛᱷᱟᱧ ᱩᱪᱷᱟᱹᱱ ᱠᱟᱜ ᱠᱟᱱᱟ, ᱡᱮ ᱟᱵᱚᱣᱟᱜ ᱥᱚᱢᱟᱡᱽ ᱨᱮᱱ ᱡᱩᱫᱤ ᱚᱱᱠᱟᱱ ᱜᱤᱫᱽᱨᱟᱹ ᱠᱚ ᱛᱟᱦᱮᱱᱟ, ᱡᱟᱦᱟᱸᱭ ᱨᱮᱱ ᱟᱭᱳ ᱦᱚᱸ ᱵᱟᱝ, ᱵᱟᱵᱟ ᱦᱚᱸ ᱵᱟᱝ, ᱵᱚᱭᱮᱥ ᱠᱚ ᱡᱩᱫᱤ ᱴᱷᱤᱠ ᱴᱷᱟᱠ ᱢᱮᱱᱟᱜ ᱛᱟᱠᱚᱣᱟ, ᱛᱚ ᱢᱤᱫ ᱵᱟᱨᱭᱟ ᱱᱚᱰᱮ ᱟᱨᱚ ᱵᱚᱱ ᱦᱟᱛᱟᱣ ᱠᱚᱣᱟ᱾ ᱠᱟᱨᱚᱱ ᱩᱱᱠᱩ ᱠᱚ ᱱᱚᱝᱠᱟ ᱜᱮ ᱦᱟᱨᱟ, ᱡᱟᱦᱟᱸᱭ ᱜᱮ ᱵᱟᱥᱛᱚᱵ ᱜᱮ ᱱᱩᱭᱟᱜ ᱡᱚᱢ ᱨᱮ ᱫᱮᱠᱷᱵᱷᱟᱞ ᱨᱮ ᱦᱚᱲ ᱵᱟᱹᱱᱩᱜ ᱠᱚ ᱛᱟᱭᱟ, ᱚᱵᱷᱟᱵᱽ ᱢᱮᱱᱟᱜ ᱠᱚ ᱛᱟᱭᱟ, ᱚᱱᱠᱟᱱ ᱜᱤᱫᱽᱨᱟᱹ ᱯᱤᱫᱽᱨᱟᱹ ᱡᱩᱫᱤ ᱠᱚ ᱛᱟᱦᱮᱱᱟ ᱫᱤᱥᱚᱢ ᱨᱮ, ᱛᱚ ᱟᱯᱮ ᱥᱚᱨᱟᱥᱚᱨᱤ ᱤᱧ ᱜᱮᱯᱮ ᱯᱷᱳᱱ ᱟᱹᱧᱟ, ᱮᱠᱫᱚᱢ ᱰᱟᱭᱨᱮᱠᱴ ᱯᱮ ᱯᱷᱳᱱᱟ᱾ ᱚᱱᱟ ᱢᱟ ᱴᱷᱤᱠ ᱜᱮ, ᱱᱮ ᱦᱚᱲ ᱢᱟ ᱢᱤᱫᱴᱮᱱ ᱵᱟᱨᱭᱟ ᱯᱮᱭᱟ ᱜᱤᱫᱽᱨᱟᱹ ᱢᱮᱱᱟᱜ ᱠᱚ ᱛᱟᱵᱚᱱᱟ ᱡᱚᱛᱚ ᱦᱚᱲ ᱨᱮᱱ, ᱩᱱᱠᱩ ᱦᱟᱨᱟ ᱵᱩᱨᱩ ᱛᱮᱜᱮ ᱦᱤᱢᱥᱤᱢ᱾ ᱟᱫᱚ ᱟᱢ ᱴᱷᱮᱱ ᱢᱟ 200-300 ᱜᱤᱫᱽᱨᱟᱹ, ᱟᱫᱚ ᱩᱱᱠᱩ ᱠᱚᱣᱟᱜ ᱢᱤᱫᱴᱮᱱ ᱠᱟᱹᱴᱤᱡ ᱠᱟᱹᱦᱱᱤ ᱞᱟᱹᱭ ᱢᱮ, ᱚᱱᱠᱟ ᱫᱚᱨᱚᱫ ᱠᱟᱹᱦᱱᱤ, ᱵᱚᱞᱮ ᱛᱤᱱᱟᱹᱜ ᱢᱩᱥᱠᱤᱞ, ᱛᱤᱱᱟᱹᱜ ᱠᱚᱥᱴᱚ, ᱩᱱᱠᱩ ᱥᱮᱛᱟᱜ ᱠᱷᱚᱱ ᱟᱹᱭᱩᱵ ᱦᱟᱹᱵᱤᱡ, ᱢᱟᱱᱮ ᱩᱱᱠᱩᱣᱟᱜ ᱡᱚᱢ ᱧᱩ ᱥᱮ ᱚᱱᱠᱟᱱᱟᱜ ᱡᱟᱦᱟᱱᱟᱜ ᱢᱟᱱᱮ ᱦᱟᱦᱟᱲᱟ ᱠᱚ ᱪᱮᱫ ᱠᱟᱹᱦᱱᱤ ᱠᱚᱫᱚ᱾ ᱟᱫᱚ ᱵᱟᱹᱵᱩ, ᱜᱤᱫᱽᱨᱟᱹ ᱫᱚ ᱱᱩᱠᱩ ᱫᱚ ᱧᱮᱞ ᱢᱮ, ᱥᱟᱱᱟᱢ ᱯᱩᱨᱟᱹ ᱫᱟᱭᱤᱛᱛᱚ ᱴᱟᱜ ᱜᱮ ᱦᱟᱛᱟᱣ ᱦᱩᱭᱩᱜ ᱛᱤᱧᱟᱹ᱾ ᱦᱟᱛᱟᱣ ᱦᱩᱭᱩᱜ ᱠᱟᱱ ᱛᱤᱧᱟᱹ᱾ ᱡᱚᱠᱷᱚᱱ ᱛᱚᱠᱷᱚᱱ ᱯᱨᱟᱭ ᱜᱮ ᱱᱚᱜᱼᱚᱭ ᱨᱩᱣᱟᱹ ᱦᱟᱹᱥᱩ ᱦᱩᱭᱩᱜᱼᱟ, ᱥᱤᱧ ᱜᱮ ᱢᱮᱱ ᱢᱮ ᱪᱮ ᱟᱨ ᱧᱤᱫᱟᱹ ᱜᱮ ᱢᱮᱱ ᱢᱮ, ᱡᱚᱠᱷᱚᱱ ᱛᱚᱠᱷᱚᱱ ᱦᱟᱥᱯᱟᱛᱟᱞ ᱪᱟᱞᱟᱜ ᱦᱩᱭᱩᱜᱼᱟ, ᱡᱚᱠᱷᱚᱱ ᱛᱚᱠᱷᱚᱱ ᱢᱟᱱᱮ, ᱟᱨ ᱡᱚᱢ ᱧᱩ ᱦᱚᱸᱛᱚ ᱮᱢ ᱦᱩᱭᱩᱜᱼᱟ, ᱡᱚᱛᱚ ᱠᱤᱪᱷᱩ ᱜᱮ ᱟᱵᱚ ᱚᱲᱟᱜ ᱫᱩᱣᱟᱹᱨ ᱟᱯᱮ ᱠᱚᱣᱟᱜ ᱡᱮᱢᱚᱱ ᱯᱚᱨᱤᱵᱟᱨ ᱢᱮᱱᱟᱜᱼᱟ, ᱚᱱᱠᱟ ᱜᱮ ᱱᱩᱠᱩ ᱦᱚᱸ ᱧᱮᱞ ᱦᱩᱭᱩᱜᱼᱟ᱾ ᱯᱚᱨᱤᱥᱨᱚᱢ ᱟᱨ ᱠᱚᱴᱷᱤᱱ ᱫᱚ ᱟᱭᱢᱟ ᱠᱚᱴᱷᱤᱱ ᱠᱟᱱ ᱜᱮᱭᱟ ᱮᱠᱫᱚᱢ᱾ ᱤᱧᱟᱹᱜ ᱛᱚ, ᱤᱧ ᱛᱚ 24 ᱜᱷᱚᱱᱴᱟ ᱤᱧᱟᱹᱜ ᱡᱟᱹᱯᱤᱫ ᱵᱟᱝ ᱦᱩᱭᱩᱜ ᱛᱤᱧᱟᱹ᱾ ᱪᱮᱫ ᱞᱮᱠᱟ ᱡᱟᱹᱯᱤᱫ ᱵᱟᱝ, ᱥᱚᱵ ᱥᱚᱢᱚᱭ ᱩᱭᱦᱟᱹᱨ ᱢᱮᱱᱟᱜ ᱛᱤᱧᱟᱹ, ᱪᱤᱱᱛᱟᱹ ᱢᱮᱱᱟᱜ ᱛᱤᱧᱟᱹ, ᱯᱟᱥᱮᱡ ᱡᱟᱦᱟᱱ ᱜᱤᱫᱟᱹᱨ ᱪᱮᱫ ᱦᱩᱭᱩᱜ ᱠᱟᱱᱟ, ᱥᱮ ᱪᱮᱫ ᱦᱩᱭᱩᱜ ᱠᱟᱱᱟ᱾ ᱟᱵᱟᱨ ᱡᱚᱢ ᱧᱩ ᱞᱟᱹᱜᱤᱫ ᱛᱮᱜᱮ ᱡᱚᱜᱟᱲ ᱡᱚᱱᱛᱚ ᱞᱟᱜᱟᱜᱼᱟ᱾ ᱦᱮᱸ, ᱠᱚᱴᱷᱤᱱ ᱜᱮ ᱠᱷᱩᱵᱮᱭ ᱜᱮ᱾ ᱦᱮᱸ᱾ ᱟᱫᱚ ᱱᱚᱣᱟ ᱯᱟᱥᱮᱱ ᱫᱩ ᱦᱟᱡᱟᱨ ᱛᱤᱱᱟᱹᱜ, 12-13 ᱨᱮᱢ ᱮᱦᱚᱵ ᱞᱮᱫᱟ᱾ ᱱᱤᱛᱚᱜ 12-13 ᱥᱟᱞ ᱞᱟᱜᱽᱵᱷᱟᱜᱽ ᱦᱩᱭᱱᱟ ᱱᱚᱣᱟ ᱢᱤᱥᱚᱱ ᱪᱟᱞᱟᱣ ᱠᱟᱛᱮ᱾ ᱯᱟᱥᱮᱱ ᱩᱱᱠᱩ ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱦᱟᱨᱟ ᱵᱩᱨᱩᱭᱮᱱᱟ᱾ ᱟᱫᱚ ᱩᱱᱠᱩ ᱜᱤᱫᱽᱨᱟᱹ ᱱᱤᱛᱚᱜ ᱢᱟᱠᱚ ᱦᱟᱨᱟᱜ ᱠᱟᱱ, ᱯᱷᱤᱨ ᱱᱩᱠᱩᱣᱟᱜ ᱵᱷᱚᱵᱤᱥᱥᱚᱛ ᱪᱮᱫ ᱦᱩᱭᱩᱜᱼᱟ? ᱮᱸᱜᱟᱛ ᱵᱟᱹᱱᱩᱜ ᱠᱚᱣᱟ, ᱟᱯᱟᱛ ᱵᱟᱹᱱᱩᱜ ᱠᱚᱣᱟ, ᱯᱷᱤᱨ ᱱᱚᱣᱟ ᱪᱮᱫ ᱞᱮᱠᱟᱢ ᱦᱩᱫᱤᱥ ᱟᱠᱟᱫᱼᱟ? ᱩᱱᱠᱩ ᱜᱤᱫᱽᱨᱟᱹ ᱱᱚᱣᱟ ᱰᱟᱦᱟᱨ ᱪᱤᱠᱟᱹᱛᱮ ᱟᱨᱦᱚᱸ ᱞᱟᱦᱟ ᱥᱮᱱ, ᱪᱤᱠᱟᱹᱛᱮ ᱡᱤᱵᱚᱱ ᱠᱷᱟᱸᱰᱟᱣ ᱞᱟᱹᱜᱤᱫ ᱢᱟ ᱟᱭᱢᱟ ᱪᱤᱱᱛᱟᱹ ᱵᱷᱟᱵᱽᱱᱟ ᱦᱩᱭᱩᱜᱼᱟ ᱜᱤᱫᱽᱨᱟᱹ᱾ ᱟᱫᱚ ᱢᱤᱫᱴᱮᱱ ᱟᱯᱟᱛ ᱥᱮ ᱮᱸᱜᱟᱛ ᱦᱩᱭ ᱠᱟᱛᱮ ᱪᱮᱫ ᱮᱢ ᱦᱩᱫᱤᱥ ᱮᱫᱟ ᱩᱱᱠᱩ ᱜᱤᱫᱽᱨᱟᱹ ᱠᱚ ᱞᱟᱹᱜᱤᱫ? ᱩᱱᱠᱩ ᱫᱚ ᱱᱚᱰᱮ ᱠᱷᱚᱱ ᱠᱚ ᱦᱟᱨᱟ ᱵᱩᱨᱩᱜ ᱠᱟᱱᱟ, ᱦᱟᱨᱟ ᱵᱩᱨᱩ ᱦᱚᱪᱚ ᱠᱚ᱾ ᱤᱧ ᱢᱮᱱ ᱟᱠᱟᱫ ᱠᱚᱣᱟ, ᱟᱯᱮ ᱫᱚ ᱯᱟᱲᱦᱟᱜ ᱯᱮ, ᱟᱯᱮ ᱱᱚᱰᱮ ᱠᱷᱚᱱ ᱤᱪᱪᱷᱟ ᱢᱚᱛᱚ ᱯᱟᱲᱦᱟᱜ ᱯᱮ, ᱤᱧ ᱯᱟᱲᱦᱟᱣ ᱯᱮ, ᱯᱟᱲᱦᱟᱜ ᱯᱮ, ᱱᱚᱰᱮ ᱠᱷᱚᱱ ᱛᱤᱸᱜᱩᱱ ᱯᱮ, ᱡᱟᱦᱟᱱᱟᱜ ᱠᱟᱹᱢᱤ ᱪᱮᱫ ᱯᱮ, ᱦᱟᱛᱮᱨ ᱠᱟᱡᱽ ᱪᱮᱫ ᱯᱮ, ᱡᱟᱦᱟᱱᱟᱜ ᱜᱮ ᱢᱤᱫᱴᱮᱱ ᱠᱟᱹᱢᱤ ᱥᱟᱵ ᱯᱮ᱾ ᱟᱫᱚ ᱠᱟᱹᱢᱤ ᱠᱚ ᱥᱟᱵ ᱞᱮᱠᱷᱟᱡ ᱫᱚ, ᱟᱫᱚ ᱟᱠᱚ ᱞᱟᱹᱴᱩ ᱞᱮᱱᱠᱷᱟᱡ ᱫᱚ ᱟᱠᱚ ᱞᱮᱠᱟᱛᱮ ᱩᱱᱠᱩ ᱫᱚᱠᱚ ᱛᱟᱲᱟᱢᱟ, ᱟᱠᱚ ᱞᱮᱠᱟ ᱛᱮᱜᱮ ᱰᱟᱦᱟᱨ ᱠᱚ ᱯᱟᱸᱡᱟ ᱛᱩᱫᱟ᱾ ᱦᱮᱸ, ᱢᱟᱹᱭ ᱵᱤᱴᱤ ᱛᱟᱠᱚ ᱢᱮᱱᱟᱜ ᱠᱚᱣᱟ, ᱩᱱᱠᱩ ᱠᱚᱦᱚᱸᱧ ᱢᱮᱛᱟ ᱠᱚ ᱠᱟᱱᱟ, ᱦᱟᱨᱟ ᱵᱩᱨᱩᱜ ᱯᱮ, ᱟᱫᱚ ᱠᱟᱹᱢᱤ ᱠᱚ ᱪᱮᱫ ᱯᱮ, ᱠᱟᱹᱢᱤ ᱠᱚ ᱪᱮᱫᱟ, ᱪᱮᱫ ᱞᱮᱠᱷᱟᱡ ᱞᱟᱹᱴᱩᱜ ᱟᱠᱚ, ᱠᱟᱹᱢᱤ ᱠᱚ ᱟᱠᱚ ᱛᱮᱜᱮ ᱟᱠᱚ ᱞᱮᱠᱟᱛᱮ ᱩᱱ ᱫᱚ ᱢᱤᱫᱴᱟᱝ ᱰᱟᱦᱟᱨ ᱠᱚ ᱧᱟᱢ ᱡᱚᱝᱚᱜᱼᱟ᱾ ᱱᱚᱜᱼᱚ ᱱᱚᱝᱠᱟ᱾ ᱟᱫᱚ ᱜᱤᱫᱽᱨᱟᱹ ᱵᱟᱠᱚ ᱢᱮᱱᱟ, ᱢᱤᱫᱴᱮᱱ ᱢᱤᱥᱚᱱ ᱢᱟ ᱦᱮᱸ ᱜᱮ, ᱟᱫᱚ ᱢᱤᱫᱴᱮᱱ ᱜᱤᱫᱽᱨᱟᱹ ᱠᱷᱚᱱ ᱞᱟᱹᱴᱩ ᱞᱟᱹᱜᱤᱫ ᱩᱱᱤ ᱟᱹᱨᱤᱪᱟᱹᱞᱤ, ᱡᱟᱹᱛ, ᱯᱟᱹᱨᱥᱤ, ᱫᱷᱚᱨᱚᱢ, ᱟᱭᱢᱟ ᱠᱤᱪᱷᱩ ᱪᱮᱪᱮᱫ ᱦᱩᱭᱩᱜᱼᱟ᱾ ᱟᱫᱚ ᱜᱤᱫᱽᱨᱟᱹ ᱫᱚ, ᱱᱚᱰᱮ ᱨᱮᱱ ᱜᱤᱫᱽᱨᱟᱹ ᱫᱚ ᱡᱟᱦᱟᱸ ᱠᱚ ᱦᱤᱡᱩᱜ ᱠᱟᱱᱟ, ᱟᱠᱚ ᱫᱚ ᱟᱠᱚᱣᱟᱜ ᱚᱸᱰᱮᱱᱟᱜ ᱜᱮ ᱱᱚᱛᱷᱤ ᱯᱚᱛᱨᱚ, ᱚᱸᱰᱮᱱᱟᱜ ᱜᱮ ᱧᱩᱛᱩᱢ ᱠᱚ ᱚᱱᱠᱟ ᱜᱮ ᱩᱱᱠᱩᱣᱟᱜ ᱫᱚᱧ ᱚᱞᱮᱫ ᱛᱟᱠᱚᱣᱟ᱾ ᱟᱪᱪᱷᱟ, ᱟᱪᱪᱷᱟ᱾ ᱟᱠᱚ ᱚᱸᱰᱮ ᱜᱮ ᱡᱟᱦᱟᱸᱭ ᱠᱚ ᱢᱮᱱᱟᱜ ᱠᱚ ᱛᱟᱭᱚᱢ ᱫᱟᱨᱟᱢ ᱥᱮ ᱢᱟᱨᱟᱝ ᱵᱟ ᱦᱚᱯᱚᱱ ᱵᱟ ᱛᱟᱠᱚ, ᱦᱮᱸ, ᱦᱮᱸ, ᱦᱮᱸ᱾ ᱚᱱᱠᱟᱱᱟᱜ ᱜᱮ ᱚᱸᱰᱮᱱᱟᱜ ᱜᱮ ᱮᱰᱨᱮᱥ ᱴᱷᱤᱠᱟᱹᱱᱟ ᱯᱩᱨᱟᱹ ᱮᱢᱚᱜ ᱠᱟᱱᱟ᱾ ᱤᱧ ᱫᱚ ᱱᱚᱰᱮ ᱠᱷᱚᱡ ᱫᱚ ᱤᱧ ᱫᱚ ᱵᱮᱠᱛᱤᱜᱚᱛᱚ ᱟᱠᱚᱣᱟᱜ ᱪᱮᱫ ᱦᱚᱸ ᱤᱧ ᱫᱚ ᱟᱯᱱᱟᱨ ᱞᱮᱠᱟ ᱛᱮᱫᱚ ᱪᱮᱫ ᱦᱚᱸ ᱵᱟᱹᱧ ᱪᱤᱠᱟᱹᱭᱟ, ᱵᱟᱹᱧ ᱚᱞ ᱵᱮᱞ᱾ ᱜᱚ ᱵᱟᱵᱟ ᱵᱟᱹᱱᱩᱜ ᱠᱚᱣᱟ, ᱩᱱᱤ ᱜᱤᱫᱽᱨᱟᱹ ᱦᱚᱸᱛᱚ ᱥᱟᱱᱟᱭᱮᱭᱟ, ᱤᱧ ᱦᱚᱸ ᱢᱮᱞᱟᱧ ᱪᱟᱞᱟᱜᱼᱟ, ᱤᱧ ᱦᱚᱸ ᱵᱟᱵᱟᱭ ᱛᱟᱦᱮᱱ ᱠᱷᱟᱱ ᱱᱚᱣᱟᱭ ᱠᱤᱨᱤᱧ ᱠᱤᱧᱟᱹ, ᱱᱚᱣᱟᱧ ᱦᱚᱨᱚᱜᱟ, ᱱᱚᱣᱟᱧ ᱡᱚᱢᱟ᱾ ᱩᱱᱠᱩ ᱜᱤᱫᱽᱨᱟᱹ ᱡᱚᱠᱷᱚᱱ ᱢᱮᱫ ᱫᱟᱜ ᱡᱚᱨᱚᱜ ᱛᱟᱠᱚᱣᱟ, ᱟᱢ ᱚᱱᱟ ᱡᱤᱱᱤᱥ ᱢᱟᱱᱮ ᱪᱮᱫ ᱞᱮᱠᱟᱢ ᱟᱹᱭᱠᱟᱹᱣᱟ ᱟᱨ ᱪᱤᱠᱟᱹᱛᱮ ᱩᱱᱠᱩᱣᱟᱜ ᱡᱚᱛᱚ ᱡᱤᱱᱤᱥᱮᱢ ᱯᱩᱨᱟᱹᱣ ᱛᱟᱠᱚᱣᱟ? ᱚᱱᱟ ᱫᱚ ᱵᱟᱹᱵᱩ ᱠᱚᱴᱷᱤᱱ ᱠᱟᱱ ᱜᱮᱭᱟ᱾ ᱤᱧ ᱧᱮᱞ ᱟᱠᱟᱫᱟᱹᱧ, ᱦᱚᱲ ᱨᱮᱱ ᱜᱤᱫᱽᱨᱟᱹ ᱫᱚ ᱢᱚᱡᱽ ᱜᱮ, ᱡᱟᱦᱟᱸᱭ ᱨᱮᱱ ᱟᱭᱳ ᱵᱟᱵᱟ ᱢᱮᱱᱟᱜ ᱠᱚᱣᱟ, ᱥᱟᱡᱽ ᱥᱟᱯᱲᱟᱣ ᱠᱟᱛᱮ ᱯᱟᱛᱟ ᱪᱷᱟᱛᱟ ᱴᱟᱺᱰᱤ ᱠᱚ ᱧᱮᱧᱮᱞ ᱯᱟᱛᱟ ᱠᱚ ᱤᱫᱤ ᱠᱚᱣᱟ, ᱦᱟᱛᱟᱣ ᱠᱚ ᱦᱟᱛᱟᱣ ᱠᱚᱣᱟ᱾ ᱱᱚᱰᱮ ᱨᱮᱱ ᱜᱤᱫᱽᱨᱟᱹᱧ ᱧᱮᱞ ᱟᱠᱟᱫ ᱠᱚᱣᱟ, ᱱᱚᱰᱮ ᱠᱷᱚᱱ ᱱᱚᱜᱼᱚᱭ ᱱᱚᱣᱟ ᱰᱟᱦᱟᱨ ᱨᱮᱠᱚ ᱚᱰᱚᱠᱚᱜ ᱛᱤᱧᱟᱹ, ᱦᱚᱲ ᱱᱚᱝᱠᱟ ᱞᱮᱠᱟ ᱛᱮᱠᱚ ᱯᱟᱨᱚᱢ ᱪᱟᱞᱟᱜᱼᱟ, ᱢᱚᱡᱽ ᱜᱮ ᱜᱤᱫᱽᱨᱟᱹ ᱠᱚ ᱤᱫᱤᱭᱮᱫ ᱠᱚᱣᱟ ᱟᱭᱳ ᱵᱟᱵᱟ, ᱱᱩᱠᱩ ᱜᱤᱫᱽᱨᱟᱹᱣᱟᱜ ᱠᱤᱱᱛᱩ ᱢᱮᱫ ᱫᱟᱜ ᱡᱚᱨᱚᱜ ᱛᱟᱠᱚᱣᱟ᱾ ᱤᱧ ᱫᱚ ᱤᱧᱟᱹᱜ ᱢᱤᱫᱴᱮᱱ ᱚᱵᱷᱤᱜᱽᱜᱚᱛᱟ ᱦᱩᱭ ᱟᱠᱟᱱᱟ ᱧᱮᱞ ᱠᱟᱛᱮ, ᱩᱱ ᱨᱮᱜᱮ ᱤᱧ ᱢᱤᱫᱴᱮᱱ ᱵᱩᱡᱽ ᱟᱠᱟᱫᱟ ᱡᱮ ᱤᱧ ᱱᱚᱣᱟ ᱠᱷᱚᱵᱚᱨ ᱥᱮᱴᱮᱨ ᱟᱠᱟᱫᱤᱧᱟ, ᱜᱤᱫᱟᱹᱨ ᱴᱷᱮᱡ ᱠᱷᱚᱱ ᱱᱚᱣᱟᱧ ᱧᱮᱞ ᱟᱠᱟᱫ ᱛᱟᱠᱚᱣᱟ ᱡᱮ ᱪᱮᱫᱟᱜ ᱢᱮᱫ ᱫᱟᱜ ᱡᱚᱨᱚᱜ ᱠᱟᱱ ᱛᱟᱠᱚᱣᱟ᱾ ᱟᱫᱚ ᱩᱱᱨᱤᱧ ᱵᱩᱡᱽ ᱫᱟᱲᱮ ᱟᱠᱟᱫᱟ᱾ ᱟᱨᱦᱚᱸ ᱛᱚ ᱠᱤᱪᱷᱩ ᱜᱩᱞᱟᱹ ᱜᱤᱫᱽᱨᱟᱹ ᱢᱮᱱᱟᱜ ᱠᱚᱣᱟ, ᱩᱱᱠᱩ ᱫᱚᱠᱚ ᱞᱟᱹᱭ ᱮᱫᱟ ᱡᱮ, "ᱵᱟᱵᱟ, ᱱᱩᱠᱩ ᱧᱮᱞᱛᱮ ᱱᱩᱠᱩ ᱠᱚ ᱨᱟᱜ ᱮᱫᱟ᱾" ᱟᱫᱚ ᱩᱱᱨᱮ ᱟᱹᱞᱤᱧ ᱫᱚᱞᱤᱧ ᱵᱩᱡᱽ ᱮᱫᱟ, ᱚᱱᱟᱛᱮ ᱱᱩᱠᱩ ᱨᱮᱱ ᱜᱚᱜᱚ ᱢᱮᱱᱟᱭ ᱱᱚᱜᱼᱚᱭ, ᱩᱱᱤ ᱟᱨ ᱤᱧ, ᱟᱹᱞᱤᱧ ᱛᱚᱠᱷᱚᱱ ᱞᱤᱧ ᱢᱮᱱ ᱟᱠᱟᱫᱟ ᱡᱮ, "ᱟᱯᱮ ᱫᱚ ᱟᱞᱚᱯᱮ ᱢᱮᱫ ᱫᱟᱜ ᱯᱮ ᱡᱚᱨᱚᱭᱟ, ᱟᱹᱞᱤᱧ ᱢᱮᱱᱟᱜ ᱞᱤᱧ, ᱟᱹᱞᱤᱧ ᱡᱟᱦᱟᱸ ᱛᱤᱱᱟᱹᱜ ᱫᱤᱱ ᱵᱟᱧᱪᱟᱣ ᱢᱮᱱᱟᱜ ᱞᱤᱧ, ᱪᱚᱞᱚ ᱟᱹᱞᱤᱧ ᱦᱚᱸ ᱚᱱᱠᱟ ᱜᱮ ᱜᱤᱫᱽᱨᱟᱹ ᱥᱟᱡᱽ ᱥᱟᱯᱲᱟᱣ ᱠᱟᱛᱮ ᱞᱤᱧ ᱯᱟᱛᱟ ᱪᱷᱟᱛᱟ ᱴᱟᱺᱰᱤ ᱞᱤᱧ ᱧᱮᱧᱮᱞ ᱞᱤᱧ ᱤᱫᱤ ᱠᱚᱣᱟ᱾ ᱟᱨ ᱱᱚᱜᱼᱚᱭ ᱡᱮ ᱯᱚᱨᱚᱵᱽ ᱛᱮᱦᱟᱨ ᱟᱵᱚᱣᱟᱜ ᱡᱟᱦᱟᱱᱟᱜ ᱦᱩᱭᱩᱜᱼᱟ, ᱛᱚ ᱟᱞᱮ ᱦᱚᱸ ᱱᱚᱰᱮ ᱱᱚᱜᱼᱚᱭ ᱯᱷᱟᱸᱠᱟ ᱨᱮ ᱢᱮᱱᱟᱜ ᱞᱮᱭᱟ, ᱟᱞᱮ ᱦᱚᱸ ᱚᱱᱠᱟ ᱜᱮ ᱯᱚᱨᱚᱵᱽ ᱞᱮᱠᱟ ᱜᱮ ᱱᱚᱰᱮ ᱞᱮ ᱯᱤᱴᱷᱟᱹ ᱞᱟᱴᱷᱟᱭᱟ, ᱨᱟᱹᱥᱠᱟᱹ ᱨᱮᱦᱚᱸ ᱢᱚᱡᱟᱞᱮ ᱮᱱᱮᱡ ᱥᱮᱨᱮᱧ ᱟᱞᱮ, ᱵᱟᱦᱟ ᱥᱚᱦᱨᱟᱭ ᱨᱮᱦᱚᱸ, ᱡᱚᱛᱚ ᱠᱤᱪᱷᱩ᱾ ᱠᱟᱨᱚᱱ ᱪᱮᱫᱟᱜ ᱱᱚᱣᱟᱧ ᱠᱚᱨᱟᱣᱟ? ᱠᱟᱨᱚᱱ ᱱᱩᱠᱩ ᱜᱤᱫᱽᱨᱟᱹ ᱫᱚ ᱚᱠᱟ ᱨᱮᱠᱚ ᱧᱟᱢᱟ? ᱛᱚ ᱚᱱᱟᱛᱮ ᱤᱧ ᱴᱳᱴᱟᱞ ᱴᱟᱜ ᱜᱮ ᱠᱚᱨᱟᱣ ᱦᱩᱭᱩᱜ ᱛᱤᱧᱟ ᱮᱠᱫᱚᱢ᱾ ᱨᱟᱹᱥᱠᱟᱹ ᱨᱚᱢᱚᱡᱽ, ᱵᱟᱦᱟ ᱥᱚᱦᱨᱟᱭ, ᱡᱤᱞ ᱦᱟᱹᱠᱩ ᱡᱚᱢ ᱧᱩ, ᱯᱟᱛᱟ ᱪᱷᱟᱛᱟ ᱧᱮᱧᱮᱞ ᱦᱚᱸ ᱡᱚᱛᱚᱣᱟᱜ ᱜᱮ᱾ ᱟᱨ ᱱᱩᱠᱩ ᱜᱤᱫᱽᱨᱟᱹ ᱯᱤᱫᱽᱨᱟᱹ ᱫᱚ ᱡᱚᱛᱚ ᱵᱟᱵᱟ ᱠᱚ ᱢᱮᱛᱟᱹᱧᱟ, ᱩᱱᱤ ᱫᱚ ᱜᱚᱜᱚ ᱠᱚ ᱢᱮᱛᱟᱭᱟ, ᱡᱚᱛᱚ ᱜᱮ᱾ ᱛᱚ ᱚᱱᱟᱛᱮ ᱟᱹᱞᱤᱧ ᱫᱚ ᱟᱯᱟ ᱦᱚᱯᱚᱱ ᱞᱮᱠᱟ ᱜᱮᱞᱤᱧ ᱢᱚᱱᱮ ᱟᱠᱟᱫ ᱠᱚᱣᱟ ᱮᱠᱫᱚᱢ ᱚᱱᱛᱚᱨ ᱠᱷᱚᱡ ᱜᱮ᱾ ᱩᱱᱠᱩ ᱜᱤᱫᱽᱨᱟᱹ ᱫᱚ ᱦᱟᱸᱜ ᱱᱤᱛᱚᱜ ᱟᱹᱞᱤᱧ ᱫᱚ ᱮᱠᱫᱚᱢ ᱦᱚᱲ ᱟᱠᱚ ᱦᱚᱸ ᱦᱩᱭᱩᱜ ᱛᱟᱹᱞᱤᱧᱟ, ᱵᱟᱹᱦᱩ ᱡᱟᱶᱟᱭ ᱯᱚᱨᱡᱚᱱᱛᱚ ᱠᱚᱨᱟᱣ ᱦᱩᱭᱩᱜ ᱛᱟᱹᱞᱤᱧᱟ᱾ ᱠᱳᱱᱳ ᱩᱯᱟᱭ ᱵᱟᱹᱱᱩᱜ, ᱱᱚᱣᱟ ᱥᱤᱥᱴᱮᱢᱮ ᱢᱮᱱ᱾ ᱮᱠᱫᱚᱢ᱾ ᱟᱫᱚ ᱱᱚᱣᱟ ᱩᱱᱟᱹᱜ ᱞᱟᱹᱴᱩ ᱠᱟᱹᱢᱤ, ᱢᱟᱱᱮ, ᱡᱚᱠᱷᱚᱱᱮᱢ ᱮᱦᱚᱵ ᱟᱠᱟᱫ ᱛᱟᱵᱚᱱᱟ, ᱠᱟᱹᱢᱤᱭᱮᱫ ᱛᱟᱵᱚᱱᱟᱢ, ᱟᱫᱚ ᱟᱥᱟ ᱪᱮᱫ ᱮᱢ ᱫᱚᱦᱚᱭᱮᱫ ᱛᱟᱵᱚᱱᱟ? ᱢᱟᱱᱮ, ᱥᱚᱢᱟᱡᱽ ᱠᱷᱚᱱ ᱥᱮ ᱥᱚᱨᱠᱟᱨ ᱴᱷᱮᱡ ᱠᱷᱚᱱ? ᱧᱮᱞ ᱵᱮᱱ, ᱥᱚᱨᱠᱟᱨ ᱴᱷᱮᱡ ᱠᱷᱚᱡ ᱫᱚ ᱟᱥ ᱫᱚ ᱥᱚᱨᱠᱟᱨᱤ ᱱᱚᱣᱟ ᱢᱤᱫᱴᱮᱡ ᱞᱟᱹᱜᱩ ᱛᱚ ᱠᱚᱨᱟᱣ, ᱢᱟᱱᱮ, ᱠᱚᱨᱟᱣ ᱞᱮᱠᱷᱟᱡ ᱛᱚᱵᱮ ᱛᱚ ᱡᱟᱭ ᱫᱤᱱ ᱡᱟᱭ ᱡᱩᱜᱽ ᱵᱟᱧᱪᱟᱜᱼᱟ᱾ ᱢᱤᱫᱴᱮᱡ ᱟᱨᱛᱷᱤᱠ ᱛᱚ ᱢᱤᱫᱴᱮᱡ ᱦᱤᱡᱩᱜ ᱪᱟᱹᱦᱤ ᱠᱟᱱᱟ᱾ ᱢᱤᱫᱴᱮᱡ ᱟᱨᱛᱷᱤᱠ ᱱᱤᱭᱚᱢᱤᱛᱚ ᱡᱩᱫᱤ ᱱᱚᱰᱮ ᱵᱟᱝ ᱧᱟᱢᱚᱜᱼᱟ, ᱛᱚ ᱱᱚᱣᱟ ᱫᱚ ᱵᱟᱝ ᱵᱟᱧᱪᱟᱜᱼᱟ ᱛᱚ᱾ ᱛᱚᱵᱮ ᱥᱮ ᱢᱤᱫᱴᱮᱡ ᱥᱚᱨᱠᱟᱨ ᱜᱚᱲᱚ ᱧᱟᱢ ᱨᱮ ᱠᱷᱩᱵ ᱞᱟᱹᱠᱛᱤ ᱢᱮᱱᱟᱜᱼᱟ᱾ ᱛᱚ ᱟᱵᱚᱨᱮᱱ ᱢᱮᱱᱟᱜ ᱠᱚᱣᱟ ᱟᱭᱢᱟ ᱜᱟᱱ ᱚᱱᱠᱟᱱ ᱯᱟᱣᱟᱨ ᱟᱹᱱᱤᱡ ᱦᱚᱲ, ᱱᱮᱛᱟ ᱢᱚᱱᱛᱨᱤ ᱢᱮᱱᱟᱜ ᱠᱚᱣᱟ, ᱡᱩᱫᱤ ᱱᱩᱠᱩ ᱢᱤᱫ ᱠᱟᱹᱴᱤᱡ ᱡᱩᱫᱤ ᱠᱚ ᱢᱚᱱᱮᱭᱟ, ᱛᱚ ᱠᱳᱱᱳ ᱵᱮᱯᱟᱨ ᱜᱮ ᱵᱟᱝ ᱠᱟᱱᱟ᱾ ᱛᱚ ᱱᱩᱠᱩ ᱚᱱᱟᱜᱮ ᱩᱱᱠᱩ ᱦᱚᱸᱧ ᱱᱮᱦᱚᱨ ᱟᱠᱚᱣᱟ ᱡᱮ ᱟᱯᱮ ᱡᱩᱫᱤ ᱢᱤᱫ ᱠᱟᱹᱴᱤᱡ ᱯᱮ ᱜᱚᱲᱚᱭᱟ ᱥᱮ, ᱛᱚ ᱱᱚᱣᱟ ᱡᱤᱱᱤᱥ ᱟᱹᱰᱤ ᱞᱟᱹᱴᱩᱧ ᱵᱮᱱᱟᱣ ᱫᱟᱲᱮᱭᱟᱜᱼᱟ, ᱵᱮᱱᱟᱣ ᱫᱟᱲᱮᱭᱟᱜᱼᱟ ᱵᱚᱱ ᱱᱤᱛ ᱨᱮᱦᱚᱸ᱾ ᱟᱨ ᱤᱧ ᱢᱚᱱᱮ ᱠᱟᱫᱟ ᱱᱚᱣᱟ ᱫᱚ ᱟᱨᱚ ᱞᱟᱹᱴᱩ ᱵᱮᱱᱟᱜ ᱢᱟ, ᱢᱟᱨᱟᱝ, ᱡᱟᱦᱟᱸ ᱛᱤᱱᱟᱹᱜ ᱟᱵᱚᱨᱮᱱ ᱜᱤᱫᱽᱨᱟᱹ ᱠᱚ ᱪᱷᱤᱛᱤᱨ ᱵᱤᱛᱤᱨᱚᱜ ᱠᱟᱱᱟ, ᱴᱩᱣᱟᱹᱨ ᱴᱟᱯᱟᱨᱚᱜ ᱠᱟᱱᱟ ᱠᱚ, ᱨᱮᱸᱜᱮᱡ ᱱᱟᱪᱟᱨᱚᱜ ᱠᱟᱱᱟ, ᱴᱷᱟᱶ ᱴᱷᱤᱠᱟᱹᱱᱟ ᱵᱟᱠᱚ ᱧᱟᱢ ᱮᱫᱟ, ᱛᱚ ᱚᱱᱠᱟᱱᱟᱜ ᱢᱤᱫᱴᱮᱱ ᱟᱥᱨᱚᱭ ᱵᱚᱱ ᱵᱮᱱᱟᱣᱟ ᱡᱮ ᱱᱚᱸᱰᱮ ᱠᱷᱚᱡ ᱡᱮᱢᱚᱱ ᱚᱱᱠᱟᱱ ᱜᱤᱫᱟᱹᱨ ᱴᱷᱟᱶ ᱴᱷᱤᱠᱟᱹᱱᱟ ᱠᱚ ᱧᱟᱢ ᱢᱟ ᱮᱠᱫᱚᱢ᱾ ᱛᱚ ᱜᱚᱲᱚ, ᱥᱚᱨᱠᱟᱨᱤ ᱜᱚᱲᱚ ᱧᱟᱢ ᱞᱮᱠᱷᱟᱱ ᱛᱚᱵᱮ ᱛᱚ, ᱟᱨᱛᱷᱤᱠ ᱧᱟᱢ ᱞᱮᱠᱷᱟᱱ ᱛᱚᱵᱮ ᱛᱚ ᱵᱮᱱᱟᱜ᱾ ᱵᱮᱱᱟᱜ, ᱥᱟᱹᱨᱤ᱾ ᱱᱚᱣᱟ ᱜᱮ᱾ ᱟᱨ ᱥᱚᱢᱟᱡᱽ ᱥᱮᱫ ᱠᱷᱚᱱ ᱜᱚᱲᱚ ᱟᱢ ᱪᱮᱫ ᱞᱮᱠᱟ, ᱢᱟᱱᱮ ᱩᱰᱩᱠᱚᱜᱼᱟ, ᱢᱟᱱᱮ ᱫᱤᱥᱚᱢ ᱠᱚᱭ ᱡᱩᱜᱤ ᱞᱮᱠᱟᱛᱮ, ᱟᱫᱚ ᱪᱮᱫ ᱥᱟᱹᱨᱤᱜᱮ ᱫᱟᱬᱟ ᱫᱟᱬᱟ ᱛᱮ ᱩᱱᱟᱹᱜ ᱧᱟᱢᱚᱜᱼᱟ ᱡᱮ ᱱᱚᱣᱟ ᱩᱱ ᱯᱟᱨᱟᱝ ᱢᱤᱥᱚᱱ ᱥᱠᱩᱞ ᱟᱢᱮᱢ ᱪᱟᱞᱟᱣ ᱫᱟᱲᱮᱭᱟᱜ ᱠᱟᱱᱟ? ᱧᱟᱢ ᱫᱚ ᱩᱱᱟᱹᱜ ᱫᱚ ᱵᱟᱝ ᱧᱟᱢᱚᱜᱼᱟ, ᱛᱚᱵᱮ ᱟᱥᱟ ᱦᱩᱭᱩᱜ ᱠᱟᱱᱟ ᱡᱮ ᱤᱧ ᱫᱚ ᱥᱮᱨᱮᱧ ᱫᱩᱨᱟᱝᱟᱹᱧ ᱛᱚ, ᱥᱮᱨᱮᱧ ᱫᱩᱨᱟᱝ ᱦᱤᱥᱟᱹᱵ ᱛᱮ ᱟᱫᱚ ᱯᱨᱳᱜᱨᱟᱢ ᱞᱟᱹᱜᱤᱫ ᱪᱟᱞᱟᱜ, ᱤᱧ ᱦᱚᱸ ᱠᱟᱹᱴᱤᱡ ᱨᱟᱹᱥᱠᱟᱹᱧ ᱵᱩᱡᱟ ᱟᱨ ᱯᱨᱚᱪᱟᱨ ᱦᱚᱸ ᱦᱩᱭᱩᱜᱼᱟ, ᱠᱤᱪᱷᱩ ᱧᱟᱢᱚᱜᱼᱟ, ᱠᱤᱪᱷᱩ ᱱᱚᱜᱼᱚᱭ ᱜᱟᱹᱰᱤ ᱵᱷᱟᱲᱟ ᱠᱚ ᱧᱟᱢ ᱠᱟᱛᱮ ᱠᱤᱪᱷᱩ ᱧᱟᱢᱚᱜᱼᱟ᱾ ᱚᱱᱠᱟᱱ ᱪᱟᱞᱟᱣ ᱞᱮᱠᱟ ᱫᱚ ᱵᱟᱝ ᱧᱟᱢᱚᱜᱼᱟ, ᱛᱚᱵᱮ ᱚᱱᱠᱟ ᱠᱟᱛᱮ ᱜᱤᱧ ᱪᱟᱞᱟᱣ ᱮᱫᱟ᱾ ᱛᱚ ᱯᱨᱳᱜᱨᱟᱢ ᱫᱚ ᱪᱮᱫ ᱞᱮᱠᱟ, ᱢᱟᱱᱮ ᱮᱱᱮᱡ ᱥᱮᱨᱮᱧ ᱥᱮ ᱠᱟᱹᱴᱤᱡ ᱱᱟᱴᱚᱠ ᱠᱚ ᱥᱮ ᱜᱤᱫᱽᱨᱟᱹ ᱫᱟᱨᱟᱭ ᱥᱮ ᱪᱮᱫ ᱞᱮᱠᱟᱱᱟᱜ ᱯᱨᱳᱜᱨᱟᱢ? ᱚᱱᱠᱟ ᱜᱮ ᱟᱛᱳ ᱨᱤᱧ ᱪᱟᱞᱟᱜᱼᱟ, ᱟᱛᱳ ᱨᱮ ᱪᱟᱞᱟᱣ ᱠᱟᱛᱮ ᱡᱟᱦᱟᱸ ᱴᱷᱮᱱ ᱥᱟᱸᱜᱮ ᱦᱚᱲᱤᱧ ᱧᱮᱞ ᱠᱚᱣᱟ, ᱚᱸᱰᱮᱧ ᱛᱤᱸᱜᱩᱭᱮᱱ ᱜᱮ᱾ ᱛᱤᱸᱜᱩ ᱠᱟᱛᱮ ᱚᱱᱟ ᱛᱩᱢᱫᱟᱜ ᱴᱟᱢᱟᱠ ᱢᱮᱱᱟᱜ ᱛᱤᱧᱟ, ᱨᱩᱨᱩ ᱦᱚᱲ ᱢᱮᱱᱟᱜ ᱠᱤᱱᱟ᱾ ᱟᱪᱪᱷᱟ, ᱟᱪᱪᱷᱟ᱾ ᱟᱨ ᱤᱧᱤᱧ ᱥᱮᱨᱮᱧᱟ᱾ ᱟᱨ ᱥᱮᱨᱮᱧᱟᱹᱧ, ᱢᱮᱛᱟ ᱠᱚᱣᱟᱧ, ᱥᱮᱨᱮᱧ ᱤᱫᱤᱧ, ᱡᱩᱫᱤ ᱠᱩᱥᱤ ᱯᱮ ᱟᱴᱠᱟᱨᱟ, ᱛᱚ ᱠᱟᱹᱴᱤᱡ ᱟᱨᱛᱷᱤᱠ ᱚᱨᱛᱷᱚ ᱥᱚᱦᱚᱡᱳᱜᱤᱛᱟ ᱯᱮ ᱮᱢᱟᱹᱧᱟ᱾ ᱚᱱᱠᱟ ᱠᱟᱛᱮ ᱨᱟᱹᱥᱠᱟᱹ ᱨᱚᱢᱚᱡᱽ ᱠᱟᱛᱮ ᱟᱨ ᱠᱤᱪᱷᱩ ᱠᱚ ᱜᱚᱲᱚᱜᱼᱟ, ᱦᱚᱲ ᱠᱚ ᱨᱟᱹᱥᱠᱟᱹ ᱠᱚ ᱵᱩᱡᱟ, ᱟᱫᱚ ᱠᱚ ᱮᱢᱟᱫᱤᱧ ᱜᱮ, ᱪᱟᱣᱞᱮ ᱠᱚ ᱯᱚᱭᱥᱟ ᱠᱚ ᱮᱢᱟᱫᱤᱧ ᱜᱮ, ᱟᱨᱦᱚᱸ ᱢᱤᱫᱴᱮᱡ ᱮᱴᱟᱜ ᱟᱹᱛᱩᱧ ᱪᱟᱞᱟᱣᱮᱱ ᱜᱮ᱾ ᱟᱪᱪᱷᱟ᱾ ᱱᱚᱝᱠᱟ ᱠᱟᱛᱮ ᱵᱮᱥ ᱠᱤᱪᱷᱩ ᱪᱟᱣᱞᱮ ᱠᱚ ᱯᱚᱭᱥᱟ ᱠᱚᱧ ᱡᱚᱜᱟᱲᱟ, ᱱᱚᱝᱠᱟ ᱠᱟᱛᱮᱧ ᱪᱟᱞᱟᱣ ᱤᱫᱤᱭᱟ᱾ ᱟᱨ ᱵᱟᱹᱠᱤ ᱴᱟᱭᱤᱢ ᱨᱮᱫᱚ ᱮᱢᱱᱤ ᱛᱤᱧ ᱯᱨᱳᱜᱨᱟᱢᱟ, ᱠᱳᱞᱠᱟᱛᱟ ᱮᱢᱟᱱ ᱠᱚ, ᱱᱚᱣᱟ ᱠᱚ ᱵᱟᱦᱨᱮ ᱠᱚᱨᱮ ᱡᱟᱦᱟᱸ ᱠᱚᱨᱮ᱾ ᱢᱟᱱᱮ ᱡᱟᱦᱟᱸ ᱠᱚᱨᱮ ᱚᱱᱠᱟ ᱠᱚ ᱱᱮᱣᱛᱟ ᱢᱮᱠᱷᱟᱡ᱾ ᱦᱮᱸ, ᱱᱮᱣᱛᱟᱧᱟ ᱠᱚ, ᱩᱱᱤᱧ ᱪᱟᱞᱟᱜᱼᱟ᱾ ᱟᱫᱚ ᱱᱩᱱᱟᱹᱜ ᱫᱤᱱ ᱠᱷᱚᱱ ᱠᱟᱹᱢᱤ ᱟᱹᱜᱩᱭᱮᱫ ᱛᱟᱵᱚᱱᱟ, ᱩᱱᱟᱹᱜ ᱦᱟᱢᱟᱞ ᱮᱱᱛᱮᱫ ᱟᱢ ᱴᱷᱮᱱ ᱛᱟᱨᱮᱱ ᱨᱮ ᱢᱮᱱᱟᱜᱼᱟ, ᱟᱫᱚ ᱛᱤ ᱨᱮᱦᱚᱸ ᱵᱟᱢ ᱱᱚᱝᱠᱟᱢ ᱟᱹᱭᱠᱟᱹᱣᱟ, ᱟᱨ ᱱᱚᱣᱟ ᱟᱨᱟᱲ ᱵᱟᱹᱧ ᱜᱚᱜ ᱫᱟᱲᱮᱭᱟᱜᱼᱟ, ᱟᱹᱰᱤ ᱠᱚᱥᱴᱚ ᱧᱩᱨᱩᱜ ᱛᱤᱧᱟᱹ, ᱥᱮ ᱱᱚᱝᱠᱟᱢ ᱟᱹᱭᱠᱟᱹᱣ ᱠᱟᱜᱼᱟ ᱢᱤᱫ ᱫᱤᱱ ᱦᱚᱸ ᱥᱮ ᱵᱟᱝ? ᱵᱟᱝ, ᱢᱚᱱᱮ ᱨᱮᱫᱚ ᱵᱷᱤᱛᱨᱤ ᱨᱮᱫᱚ ᱟᱹᱭᱠᱟᱹᱣ ᱟᱠᱟᱱ ᱜᱮᱭᱟ, ᱠᱤᱱᱛᱩ ᱢᱤᱫᱴᱟᱝ ᱢᱚᱱ ᱨᱮᱫᱚ ᱢᱮᱱ ᱠᱟᱫᱟ, ᱵᱟᱝ, ᱟᱪᱪᱷᱟ, ᱵᱮᱥ ᱜᱮ ᱛᱤᱧᱟ, ᱱᱚᱣᱟ ᱜᱮ ᱤᱧᱟᱹᱜ ᱢᱟᱱᱮ ᱤᱭᱟᱹ ᱠᱟᱱ ᱛᱤᱧᱟ, ᱱᱚᱣᱟ ᱜᱮ ᱤᱧᱟᱹᱜ ᱠᱩᱲᱟᱹᱭ ᱠᱟᱱ, ᱵᱟᱝ, ᱱᱚᱣᱟ ᱜᱮ ᱤᱧᱟᱹᱜ, ᱪᱮᱫ ᱤᱧ ᱢᱮᱱᱟ? ᱫᱷᱚᱨᱚᱢ ᱠᱟᱱᱟ᱾ ᱫᱷᱚᱨᱚᱢ, ᱠᱚᱨᱚᱢ ᱠᱟᱱᱟ᱾ ᱦᱮᱸ, ᱠᱚᱨᱚᱢ ᱠᱟᱱ ᱛᱤᱧᱟ ᱱᱚᱣᱟ ᱠᱚᱜᱮ᱾ ᱦᱮᱸ, ᱱᱚᱜᱼᱚ ᱱᱚᱝᱠᱟᱧ ᱢᱚᱱᱮ ᱟᱠᱟᱫᱼᱟ᱾ ᱟᱫᱚ ᱟᱥᱠᱮᱛ ᱫᱚ ᱟᱹᱭᱠᱟᱹᱣ ᱨᱮᱦᱚᱸ ᱚᱠᱟ ᱛᱮᱢ ᱪᱟᱞᱟᱜᱼᱟ? ᱱᱤᱛᱚᱜ ᱫᱚ ᱤᱧᱟᱹᱜ ᱫᱚ ᱛᱟᱭᱱᱚᱢ ᱥᱮᱫ ᱪᱟᱞᱟᱜ ᱨᱮ ᱟᱨ ᱨᱟᱥᱛᱟ ᱵᱟᱹᱱᱩᱜ ᱛᱤᱧᱟ᱾ ᱱᱤᱱᱟᱹᱜ ᱜᱟᱱ ᱜᱤᱫᱽᱨᱟᱹ ᱯᱤᱫᱽᱨᱟᱹ ᱢᱮᱱᱟᱜ ᱠᱚᱣᱟ, ᱱᱚᱜᱼᱚᱭ ᱡᱮ ᱱᱩᱠᱩᱣᱟᱜ ᱤᱧᱟᱹᱜ ᱫᱟᱭᱟ ᱢᱟᱭᱟ ᱛᱮᱭᱟᱨ ᱟᱠᱟᱱ ᱛᱤᱧᱟ᱾ ᱦᱩᱰᱤᱧ ᱦᱩᱰᱤᱧ ᱜᱤᱫᱽᱨᱟᱹ ᱱᱚᱜᱼᱚᱭ ᱡᱮ ᱧᱮᱞᱮ ᱯᱮ ᱦᱟᱸᱜ, ᱢᱤᱫᱴᱮᱡ ᱡᱟᱹᱯᱤᱫ ᱟᱠᱟᱫᱟᱭ ᱜᱤᱫᱽᱨᱟᱹ, ᱵᱟᱠᱷᱟᱡ ᱦᱮᱡ ᱠᱟᱛᱮ ᱦᱚᱵᱚᱨ ᱜᱚᱫᱚᱜᱼᱟᱭ, ᱧᱤᱫᱟᱹ ᱦᱚᱸ ᱵᱟᱵᱟ ᱚᱠᱟᱭᱮᱱᱟᱭ, ᱚᱠᱟᱭᱮᱱᱟᱭ᱾ ᱱᱚᱜᱼᱚᱭ ᱡᱮ ᱫᱟᱭᱟ ᱫᱩᱞᱟᱹᱲ, ᱱᱚᱣᱟ ᱫᱚ ᱟᱫᱚ ᱵᱟᱹᱧ ᱫᱮᱭᱟ ᱠᱩᱰᱟᱹᱢ ᱫᱟᱲᱮᱭᱟᱜᱼᱟ ᱥᱮ᱾ ᱵᱟᱝ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱟᱫᱚ ᱥᱟᱶᱛᱟ ᱥᱚᱢᱟᱡᱽ ᱨᱮᱱᱟᱜ, ᱟᱵᱚᱣᱟᱜ ᱥᱟᱶᱛᱟ ᱥᱚᱢᱟᱡᱽ ᱨᱮᱱᱟᱜ ᱜᱤᱧ ᱜᱟᱞᱢᱟᱨᱟᱜ ᱠᱟᱱᱟ ᱱᱤᱛᱚᱜ᱾ ᱢᱟᱱᱮ ᱚᱱᱠᱟ ᱟᱢ ᱴᱷᱮᱱ ᱢᱟ ᱟᱭᱢᱟ ᱵᱩᱫᱽᱫᱷᱤᱡᱤᱵᱤ ᱦᱚᱲ ᱠᱚ ᱦᱤᱡᱩᱜᱼᱟ, ᱛᱷᱚᱲᱟ ᱫᱚ ᱮᱱᱛᱮᱫ ᱜᱚᱲᱚ ᱥᱚᱦᱚᱫ ᱦᱚᱲ ᱠᱚ ᱦᱤᱡᱩᱜᱼᱟ᱾ ᱦᱮᱸ, ᱟᱫᱚ ᱮᱱ ᱨᱮᱦᱚᱸ ᱢᱟᱱᱮ ᱫᱤᱥᱟᱹ ᱦᱩᱫᱤᱥ ᱛᱮ ᱟᱨ ᱛᱤᱱᱟᱹᱜ ᱞᱟᱹᱴᱩ ᱠᱩᱠᱢᱩ ᱢᱮᱱᱟᱜᱼᱟ ᱱᱚᱣᱟ ᱟᱵᱚᱣᱟᱜ ᱢᱟᱱᱮ ᱥᱚᱢᱟᱡᱽ ᱠᱷᱚᱱ ᱟᱥ ᱟᱨ ᱱᱚᱣᱟ ᱢᱤᱥᱚᱱ ᱞᱟᱹᱴᱩ ᱨᱮᱱᱟᱜ? ᱦᱩᱫᱤᱥ ᱫᱚ ᱵᱟᱹᱵᱩ ᱢᱮᱱᱟᱜ ᱜᱮᱛᱤᱧᱟ᱾ ᱤᱧ ᱫᱚ ᱢᱟᱨᱟᱝ ᱧᱚᱜ ᱜᱤᱧ ᱦᱩᱫᱤᱥ ᱟᱠᱟᱫᱟ, ᱠᱩᱠᱢᱩ ᱦᱚᱸ ᱢᱮᱱᱟᱜ ᱛᱤᱧᱟᱹ᱾ ᱠᱟᱨᱚᱱ ᱟᱵᱚᱣᱟᱜ ᱡᱮ ᱨᱚᱠᱚᱢ ᱯᱟᱹᱨᱥᱤ ᱥᱟᱜᱟᱲ ᱥᱟᱜᱟᱲ ᱛᱮ ᱫᱟᱬᱟ ᱠᱟᱛᱮ ᱡᱮ ᱨᱚᱠᱚᱢ ᱤᱧ ᱧᱮᱞ ᱮᱫᱟ ᱟᱵᱚ ᱟᱹᱛᱩ ᱫᱤᱥᱚᱢ, ᱛᱟᱛᱮ ᱟᱵᱚᱨᱮᱱ ᱜᱤᱫᱟᱹᱨ ᱯᱤᱫᱟᱹᱨ ᱴᱷᱤᱠ ᱢᱚᱛᱚ ᱡᱩᱫᱤ ᱥᱤᱠᱠᱷᱟ, ᱥᱟᱢᱟᱡᱤᱠ ᱥᱤᱠᱠᱷᱟ ᱵᱟᱵᱚᱱ ᱮᱢ ᱫᱟᱲᱮᱭᱟᱠᱚᱣᱟ, ᱛᱟᱦᱚᱞᱮ ᱵᱟᱹᱵᱩ ᱟᱵᱚ ᱫᱚ ᱵᱟᱵᱚᱱ ᱞᱟᱦᱟ ᱫᱟᱲᱮᱭᱟᱜᱼᱟ᱾ ᱠᱟᱨᱚᱱ ᱪᱷᱟᱹᱛᱤᱠ ᱠᱚ ᱞᱟᱦᱟ ᱤᱫᱤᱜ ᱠᱟᱱᱟ, ᱟᱵᱚᱨᱮᱱ ᱜᱤᱫᱽᱨᱟᱹ ᱫᱚᱠᱚ ᱞᱤᱪᱟᱹᱲ ᱛᱟᱭᱱᱚᱢ ᱤᱫᱤᱜ ᱠᱟᱱᱟ᱾ ᱥᱤᱠᱠᱷᱟ ᱠᱤᱱᱛᱩ ᱴᱷᱤᱠ ᱢᱚᱛᱚ ᱵᱟᱝ ᱦᱩᱭᱩᱜ ᱠᱟᱱᱟ᱾ ᱤᱧ ᱫᱚ ᱱᱚᱰᱮ ᱠᱷᱚᱱ ᱤᱧ ᱠᱩᱠᱢᱩᱭᱮᱫᱟ ᱡᱟᱛᱮ ᱵᱮᱥ ᱧᱚᱜ ᱵᱷᱟᱞᱤ ᱥᱤᱠᱠᱷᱟ ᱟᱵᱚᱨᱮᱱ ᱦᱚᱲ ᱜᱤᱫᱽᱨᱟᱹ ᱵᱚᱱ ᱮᱢ ᱫᱟᱲᱮᱭᱟᱠᱚ ᱢᱟ᱾ ᱚᱱᱟ ᱞᱟᱹᱜᱤᱫ ᱜᱮ ᱟᱨᱚ ᱱᱚᱝᱠᱟᱱᱟᱜ ᱤᱧ ᱠᱩᱠᱢᱩᱭᱮᱫᱟ, ᱵᱮᱥ ᱧᱚᱜ ᱠᱟᱹᱴᱤᱡ ᱥᱠᱩᱞᱤᱧ ᱵᱮᱱᱟᱣ, ᱵᱮᱥ ᱧᱚᱜ ᱥᱤᱠᱠᱷᱟ ᱨᱮᱭᱟᱜ ᱵᱮᱵᱚᱥᱛᱷᱟᱧ ᱠᱚᱨᱟᱣ ᱞᱟᱹᱜᱤᱫ ᱤᱧ ᱢᱚᱱᱮᱭᱮᱫᱟ᱾ ᱠᱤᱱᱛᱩ ᱥᱤᱠᱠᱷᱟ ᱨᱮ ᱵᱮᱥ ᱧᱚᱜ ᱡᱩᱫᱤ ᱥᱤᱠᱠᱷᱟ ᱨᱮᱭᱟᱜ ᱵᱮᱵᱚᱥᱛᱷᱟ ᱠᱚᱨᱟᱣ ᱠᱚᱨᱛᱮ ᱜᱮᱞᱮ ᱠᱤᱪᱷᱩ ᱟᱨᱛᱷᱤᱠ ᱨᱮᱭᱟᱜ ᱫᱚᱨᱠᱟᱨ ᱫᱚ᱾ ᱮᱠᱫᱚᱢ᱾ ᱵᱤᱱᱟᱹ ᱟᱨᱛᱷᱤᱠ ᱛᱮ ᱵᱟᱝ ᱦᱩᱭᱩᱜᱼᱟ᱾ ᱵᱟᱝ ᱦᱩᱭᱩᱜᱼᱟ᱾ ᱚᱱᱟ ᱛᱮᱜᱮ ᱛᱚ ᱟᱵᱚᱨᱮᱱ ᱦᱚᱲᱤᱧ ᱢᱮᱛᱟ ᱠᱚ ᱠᱟᱱᱟ, ᱡᱩᱫᱤ ᱠᱟᱹᱴᱤᱡ ᱵᱚᱱ ᱜᱚᱲᱚ ᱜᱚᱯᱚᱲᱚ ᱠᱚ ᱠᱮᱭᱟ ᱟᱨᱛᱷᱤᱠ, ᱟᱵᱚᱨᱮᱱ ᱡᱟᱦᱟᱸ ᱦᱚᱲ ᱠᱚ ᱢᱮᱱᱟᱜ ᱠᱚᱣᱟ, ᱡᱩᱫᱤ ᱢᱤᱫ ᱠᱟᱹᱴᱤᱡ ᱠᱚ ᱜᱚᱲᱚᱜᱼᱟ, ᱢᱤᱫ ᱠᱟᱹᱴᱤᱡ ᱟᱨᱛᱷᱤᱠ ᱨᱮᱭᱟᱜ, ᱛᱟᱦᱚᱞᱮ ᱚᱱᱠᱟᱱᱟᱜ ᱠᱟᱹᱢᱤ ᱵᱚᱱ ᱛᱮᱭᱟᱨ ᱫᱟᱲᱮᱭᱟᱜᱼᱟ᱾ ᱤᱧ ᱫᱚ ᱱᱤᱛᱚᱜ ᱤᱧ ᱢᱚᱱᱮ ᱟᱠᱟᱫᱟ ᱡᱮ ᱠᱤᱪᱷᱩ ᱜᱟᱱ ᱠᱚᱲᱟ ᱠᱩᱲᱤ ᱜᱤᱫᱟᱹᱨ, ᱤᱧ ᱫᱚᱧ ᱢᱚᱱᱮᱭᱮᱫ ᱠᱚᱣᱟ ᱱᱩᱠᱩ ᱫᱚ ᱠᱤᱪᱷᱩ ᱜᱟᱱ ᱠᱚᱲᱟ ᱠᱩᱲᱤ ᱜᱤᱫᱟᱹᱨ ᱫᱚ ᱱᱩᱠᱩ ᱫᱚ ᱮᱠᱫᱚᱢ ᱡᱩᱜᱤ ᱜᱤᱧ ᱥᱟᱡᱟᱣ ᱠᱚᱣᱟ᱾ ᱫᱤᱠᱩ ᱠᱚ ᱢᱮᱱ ᱞᱮᱠᱟ ᱥᱚᱱᱱᱟᱥᱤ᱾ ᱫᱤᱥᱚᱢ ᱨᱮ ᱡᱩᱫᱤ ᱠᱚ ᱠᱟᱹᱢᱤᱭᱟ, ᱡᱩᱫᱤ ᱯᱮ ᱠᱟᱹᱢᱤᱭᱟ ᱢᱟᱹᱭ ᱵᱟᱹᱵᱩ ᱠᱚᱲᱟ ᱠᱩᱲᱤ ᱠᱚ, ᱛᱟᱦᱚᱞᱮ ᱟᱯᱮ ᱫᱚ ᱟᱞᱚᱯᱮ ᱵᱟᱯᱞᱟᱜᱼᱟ᱾ ᱠᱤᱪᱷᱩ ᱜᱟᱱ ᱠᱚᱲᱟ ᱠᱩᱲᱤ ᱜᱤᱫᱟᱹᱨ ᱫᱚ ᱥᱟᱱᱟᱢ ᱜᱮ ᱪᱮᱫ ᱵᱟᱯᱞᱟ ᱦᱩᱭᱩᱜᱼᱟ ᱱᱚᱝᱠᱟᱱᱟᱜ ᱢᱟᱱᱮ ᱫᱚ ᱵᱟᱝ᱾ ᱠᱤᱪᱷᱩ ᱜᱟᱱ ᱠᱚᱲᱟ ᱠᱩᱲᱤ ᱜᱤᱫᱟᱹᱨ ᱫᱚ ᱟᱯᱮ ᱫᱚ ᱟᱞᱚᱯᱮ ᱵᱟᱯᱞᱟᱜᱼᱟ, ᱠᱟᱨᱚᱱ ᱟᱯᱮ ᱫᱚ ᱫᱤᱥᱚᱢ ᱞᱟᱹᱜᱤᱫ ᱟᱯᱮ ᱫᱚ ᱠᱟᱹᱢᱤ ᱯᱮ᱾ ᱟᱯᱮ ᱫᱚ ᱟᱞᱚᱯᱮ ᱜᱷᱚᱨ ᱥᱚᱝᱥᱟᱨ ᱟᱞᱚᱯᱮ ᱡᱷᱟᱢᱮᱞᱟ ᱡᱚᱝᱚᱜᱼᱟ᱾ ᱟᱯᱮ ᱫᱚ ᱠᱚᱲᱟ ᱠᱩᱲᱤ ᱜᱤᱫᱟᱹᱨ ᱜᱮ ᱛᱟᱦᱮᱱ ᱯᱮ, ᱟᱯᱮ ᱫᱚ ᱫᱤᱥᱚᱢ ᱞᱟᱹᱜᱤᱫ ᱠᱟᱹᱢᱤ ᱯᱮ᱾ ᱧᱮᱞ ᱠᱚᱯᱮ ᱮᱴᱟᱜ ᱢᱚᱦᱚᱞ ᱨᱮᱱ ᱦᱚᱲ ᱠᱚ, ᱰᱤᱸᱜᱤ ᱰᱟᱺᱜᱩᱣᱟᱹ ᱜᱮᱭᱟ ᱠᱚ, ᱫᱤᱥᱚᱢ ᱞᱟᱹᱜᱤᱫ ᱠᱚ ᱠᱟᱹᱢᱤᱭᱮᱫᱟ, ᱫᱤᱥᱚᱢ ᱞᱟᱹᱜᱤᱫ ᱡᱤᱣᱤ ᱠᱚ ᱮᱢᱟᱜ ᱠᱟᱱᱟ᱾ ᱟᱵᱚ ᱫᱚ ᱡᱚᱛᱚ ᱜᱮ ᱜᱷᱚᱨ ᱜᱨᱤᱦᱚᱥᱛᱷᱚ ᱜᱮ, ᱟᱹᱣᱨᱤ ᱠᱚᱢ ᱵᱚᱭᱮᱥ ᱠᱷᱚᱱ ᱜᱮ ᱠᱚᱲᱟ ᱠᱩᱲᱤ ᱜᱤᱫᱟᱹᱨ ᱠᱚ ᱵᱟᱯᱞᱟᱜ ᱠᱟᱱᱟ ᱟᱠᱚ ᱛᱮ᱾ ᱚᱱᱠᱟ ᱫᱚ ᱵᱟᱝ, ᱥᱤᱠᱠᱷᱟᱴᱟᱜ ᱜᱮ ᱟᱵᱚ, ᱥᱤᱠᱠᱷᱟᱴᱟᱜ ᱜᱮ ᱵᱮᱥ ᱵᱟᱵᱚᱱ ᱮᱢ ᱫᱟᱲᱮᱭᱟᱠᱚ ᱠᱟᱱᱟ᱾ ᱚᱱᱟ ᱨᱮᱱ ᱫᱟᱭᱤᱛᱛᱚ ᱫᱚ ᱱᱤᱡᱮ ᱜᱤᱧ ᱫᱳᱥᱤᱜ ᱠᱟᱱᱟ᱾ ᱠᱟᱨᱚᱱ ᱥᱤᱠᱠᱷᱟ ᱡᱩᱫᱤ ᱵᱮᱥ ᱧᱚᱜ ᱵᱚᱱ ᱮᱢᱟ ᱠᱚᱣᱟ, ᱵᱮᱥ ᱧᱚᱜ ᱮᱢ ᱨᱮᱭᱟᱜ ᱵᱚᱱ ᱪᱮᱥᱴᱟᱭᱟ, ᱛᱟᱦᱚᱞᱮ ᱚᱱᱠᱟᱱᱟᱜ ᱢᱤᱫᱴᱮᱱ ᱯᱨᱚᱛᱤᱥᱴᱷᱟᱱ ᱵᱮᱱᱟᱣ ᱦᱩᱭᱩᱜ ᱛᱟᱵᱚᱱᱟ, ᱚᱱᱠᱟᱱᱟᱜ ᱥᱤᱠᱠᱷᱟ ᱮᱢ ᱦᱩᱭᱩᱜ ᱛᱟᱵᱚᱱᱟ᱾ ᱚᱱᱟ ᱫᱚ ᱮᱠᱫᱚᱢ ᱥᱟᱹᱨᱤ ᱠᱟᱛᱷᱟ ᱜᱮᱢ ᱞᱟᱹᱭᱮᱫ ᱛᱟᱵᱚᱱᱟ᱾ ᱟᱫᱚ ᱮᱱ ᱨᱮᱦᱚᱸ ᱱᱚᱣᱟ ᱡᱮ ᱟᱢᱟᱜ ᱢᱤᱥᱚᱱ ᱱᱤᱛᱚᱜ ᱢᱮᱱᱟᱜ ᱛᱟᱵᱚᱱᱟ, ᱟᱫᱚ ᱱᱤᱛᱚᱜ ᱟᱹᱰᱤ ᱦᱟᱭᱯᱷᱟᱭ ᱢᱟᱱᱮ ᱯᱟᱲᱦᱟᱣ, ᱠᱚᱢᱯᱤᱭᱩᱴᱟᱨ ᱨᱮ ᱜᱤᱫᱽᱨᱟᱹ ᱠᱚ ᱯᱟᱲᱦᱟᱜ ᱠᱟᱱᱟ, ᱥᱚᱨᱠᱟᱨᱟᱜ ᱥᱮ ᱯᱨᱟᱭᱵᱷᱮᱴ ᱛᱮᱦᱚᱸ ᱟᱹᱰᱤ ᱟᱸᱴ ᱞᱟᱹᱴᱩ ᱞᱟᱹᱴᱩ ᱡᱤᱱᱤᱥ ᱦᱩᱭᱱᱟ᱾ ᱟᱫᱚ ᱚᱱᱟᱨᱮ ᱟᱢ ᱱᱤᱛᱚᱜ ᱪᱮᱫ ᱞᱮᱠᱟᱢ ᱟᱹᱭᱠᱟᱹᱣᱮᱫ ᱛᱟᱵᱚᱱᱟ? ᱱᱚᱣᱟ ᱢᱤᱥᱚᱱ ᱚᱱᱟ ᱡᱟᱭᱜᱟ ᱨᱮ ᱛᱤᱱᱟᱹᱜ, ᱢᱟᱱᱮ, ᱥᱚᱢᱚᱭ ᱞᱮᱠᱟᱛᱮ, ᱢᱟᱱᱮ, ᱛᱟᱲᱟᱢ ᱰᱟᱦᱟᱨ ᱨᱮ ᱛᱟᱲᱟᱢᱮ ᱢᱤᱞᱟᱹᱣ ᱫᱟᱲᱮᱭᱟᱜ ᱠᱟᱱᱟ? ᱢᱟᱱᱮ? ᱢᱟᱱᱮ, ᱱᱟᱦᱟᱜ ᱡᱩᱜᱽ ᱴᱮᱠᱱᱳᱞᱚᱡᱤ ᱨᱮ ᱡᱟᱦᱟᱸ ᱥᱤᱠᱪᱷᱟ ᱵᱮᱵᱚᱥᱛᱷᱟ ᱦᱩᱭ ᱠᱟᱱᱟ, ᱚᱱᱟ ᱡᱟᱭᱜᱟ ᱨᱮ ᱟᱵᱚ ᱱᱩᱠᱩ ᱜᱤᱫᱽᱨᱟᱹ ᱟᱢᱟᱜ, ᱢᱟᱱᱮ, ᱤᱭᱟᱹᱛᱮ ᱥᱤᱠᱪᱷᱟ ᱵᱮᱵᱚᱥᱛᱷᱟ ᱨᱮ ᱛᱤᱱᱟᱹᱜ, ᱢᱟᱱᱮ, ᱥᱚᱸᱜᱮ ᱚᱱᱟ ᱥᱟᱶᱛᱮ ᱩᱱᱟᱹᱜ ᱥᱤᱠᱪᱷᱟ ᱠᱚ ᱦᱟᱛᱟᱣ ᱫᱟᱲᱮᱭᱟᱜ ᱠᱟᱱᱟ? ᱦᱮᱸ, ᱠᱟᱨᱚᱱ ᱱᱤᱛᱚᱜᱟᱜ ᱡᱩᱜᱽ ᱨᱮᱫᱚ ᱧᱮᱞ ᱢᱮ, ᱥᱤᱠᱠᱷᱟ ᱫᱚ ᱦᱟᱛᱟᱣ ᱫᱚᱠᱚ ᱫᱟᱲᱮᱜ ᱠᱟᱱ ᱜᱮᱭᱟ᱾ ᱟᱵᱚ ᱱᱤᱛᱚᱜ ᱫᱚ ᱡᱮᱢᱚᱱ ᱱᱤᱛᱚᱜ ᱴᱮᱠᱱᱳᱞᱚᱡᱤ ᱡᱩᱜᱽ ᱥᱮᱴᱮᱨ ᱠᱟᱱᱟ, ᱤᱱᱴᱟᱨᱱᱮᱴ ᱡᱩᱜᱽ ᱦᱩᱭ ᱠᱟᱱᱟ, AI ᱡᱩᱜᱽ ᱥᱮᱴᱮᱨ ᱮᱱᱟ᱾ ᱱᱚᱜᱼᱚᱭ ᱡᱮ ᱱᱚᱝᱠᱟᱱᱟᱜ ᱴᱮᱠᱱᱳᱞᱚᱡᱤ ᱟᱵᱚᱨᱮᱱ ᱜᱤᱫᱟᱹᱨ ᱪᱮᱫ ᱟᱠᱚ ᱦᱩᱭᱩᱜ ᱛᱟᱵᱚᱱᱟ? ᱱᱚᱜᱼᱚᱭ ᱡᱮ ᱠᱚᱢᱯᱤᱭᱩᱴᱟᱨ ᱠᱚ, ᱱᱚᱣᱟ ᱠᱚ ᱵᱤᱜᱽᱜᱟᱱ ᱡᱤᱱᱤᱥ, ᱴᱮᱠᱱᱳᱞᱚᱡᱤ, ᱱᱚᱣᱟ ᱠᱚ ᱪᱮᱫ ᱦᱩᱭᱩᱜᱼᱟ? ᱵᱤᱜᱽᱜᱟᱱ ᱡᱤᱱᱤᱥ᱾ ᱟᱵᱚ ᱫᱚ ᱱᱚᱣᱟ ᱵᱤᱜᱽᱜᱟᱱ ᱡᱤᱱᱤᱥ ᱵᱟᱵᱚᱱ ᱵᱟᱰᱟᱭᱮᱫ ᱛᱮᱜᱮ ᱛᱚ ᱟᱨᱚ ᱵᱚᱱ ᱛᱟᱭᱱᱚᱢ ᱤᱫᱤᱜ ᱠᱟᱱᱟ᱾ ᱱᱤᱛ ᱨᱮᱦᱚᱸ ᱯᱨᱚᱪᱩᱨ ᱦᱚᱲ ᱟᱵᱚᱣᱟᱜ ᱟᱸᱫᱷᱟ ᱯᱟᱹᱛᱭᱟᱹᱣ ᱠᱩᱥᱚᱝᱥᱠᱟᱨ ᱨᱮ ᱢᱮᱱᱟᱜ ᱠᱚᱣᱟ, ᱱᱤᱛᱚᱜ ᱨᱮ ᱱᱤᱢᱪᱷᱟ ᱯᱟᱹᱛᱤ ᱛᱮᱜᱮ, ᱰᱟᱹᱱ ᱵᱷᱩᱛ ᱠᱟᱛᱮ ᱜᱮ ᱢᱮᱱᱟᱜ ᱠᱚᱣᱟ᱾ ᱱᱤᱛ ᱨᱮᱦᱚᱸ ᱱᱚᱣᱟ ᱟᱸᱫᱷᱟ ᱯᱟᱹᱛᱭᱟᱹᱣ ᱠᱩᱥᱚᱝᱥᱠᱟᱨ ᱜᱮ ᱵᱟᱝ ᱪᱟᱵᱟᱜ ᱠᱟᱱᱟ᱾ ᱤᱧ ᱫᱚᱧ ᱢᱮᱛᱟ ᱠᱚᱜᱮᱭᱟ, ᱱᱤᱛᱚᱜ ᱫᱚ ᱱᱚᱣᱟ ᱵᱤᱜᱽᱜᱟᱱ, ᱴᱮᱠᱱᱳᱞᱚᱡᱤ, AI ᱡᱩᱜᱽ ᱨᱮᱦᱚᱸ ᱡᱩᱫᱤ ᱟᱵᱚ ᱫᱚ ᱱᱚᱝᱠᱟ ᱟᱸᱫᱷᱟ ᱯᱟᱹᱛᱭᱟᱹᱣ ᱨᱮᱯᱮ ᱛᱟᱦᱮᱱᱟ, ᱛᱚ ᱵᱟᱵᱚᱱ ᱞᱟᱦᱟ ᱫᱟᱲᱮᱭᱟᱜᱼᱟ᱾ ᱛᱚ ᱱᱚᱰᱮ ᱨᱮᱱ ᱜᱤᱫᱽᱨᱟᱹ ᱚᱱᱠᱟ ᱜᱮ ᱥᱤᱠᱠᱷᱟ ᱵᱚᱱ ᱮᱢᱟ ᱠᱚ ᱠᱟᱱᱟ᱾ ᱱᱚᱜᱼᱚᱭ ᱡᱮ ᱥᱤᱫᱩ ᱠᱟᱹᱱᱦᱩ ᱢᱤᱥᱚᱱ ᱨᱮ ᱟᱭᱢᱟ ᱜᱟᱱ ᱠᱚᱢᱯᱤᱭᱩᱴᱟᱨ ᱢᱮᱱᱟᱜᱼᱟ, ᱟᱭᱢᱟ ᱜᱟᱱ ᱜᱤᱫᱽᱨᱟᱹ ᱠᱚ ᱪᱮᱫ ᱮᱫ ᱛᱟᱵᱚᱱᱟ, ᱥᱮᱬᱟᱭᱮᱫ ᱜᱮᱭᱟ ᱠᱚ᱾ ᱱᱚᱜᱼᱚᱭ ᱡᱮ ᱜᱟᱹᱰᱤ ᱠᱚ ᱢᱟᱹᱭ ᱛᱟᱠᱚ ᱦᱚᱸᱧ ᱪᱟᱞᱟᱣ ᱦᱚᱪᱚ ᱠᱚᱣᱟ᱾ ᱟᱪᱪᱷᱟ᱾ ᱦᱮᱸ, ᱟᱨ ᱢᱚᱱᱮ ᱦᱩᱭ ᱟᱠᱟᱱᱟ ᱱᱤᱛᱚᱜ ᱫᱚ ᱠᱟᱹᱢᱤ ᱨᱮ ᱟᱨᱦᱚᱸ ᱢᱤᱫᱴᱮᱱ ᱥᱮᱱᱴᱟᱨ ᱵᱚᱱ ᱵᱮᱱᱟᱣᱟ᱾ ᱱᱚᱜᱼᱚᱭ ᱡᱮ ᱪᱟᱨ ᱪᱟᱠᱷᱟ, ᱫᱩ ᱪᱟᱠᱷᱟ, ᱱᱚᱜᱼᱚ ᱱᱚᱝᱠᱟᱱᱟᱜ ᱜᱟᱹᱰᱤ ᱨᱮ ᱢᱤᱫᱴᱮᱱ ᱜᱮᱨᱮᱡᱽ, ᱢᱮᱠᱟᱱᱤᱠᱮᱞ ᱴᱨᱮᱱᱤᱝ ᱵᱟ ᱨᱤᱯᱮᱭᱟᱨᱤᱝ ᱥᱮᱱᱴᱟᱨ ᱵᱚᱱ ᱵᱮᱱᱟᱣᱟ᱾ ᱛᱟᱦᱞᱮ ᱥᱟᱱᱟᱢ ᱜᱤᱫᱟᱹᱨ ᱛᱚ ᱯᱟᱲᱦᱟᱣ ᱦᱚᱸ ᱵᱟᱠᱚ ᱯᱟᱲᱦᱟᱜᱼᱟ, ᱟᱨ ᱢᱟᱥᱴᱟᱨ ᱰᱟᱠᱛᱟᱨ ᱦᱚᱸ ᱵᱟᱠᱚ ᱵᱮᱱᱟᱜᱼᱟ᱾ ᱛᱚ ᱠᱤᱪᱷᱩ ᱜᱩᱞᱟᱹ ᱜᱤᱫᱽᱨᱟᱹ ᱫᱚᱠᱚ ᱪᱮᱫᱟ, ᱱᱚᱣᱟ ᱠᱚ ᱠᱟᱹᱢᱤ ᱠᱚᱠᱚ ᱪᱮᱫᱟ, ᱚᱱᱠᱟᱱᱟᱜ ᱢᱤᱫᱴᱮᱱ ᱵᱚᱱ ᱵᱮᱱᱟᱣᱟ᱾ ᱱᱟᱱᱟ ᱨᱚᱠᱚᱢ ᱠᱟᱛᱮ ᱢᱟᱱᱮ ᱰᱮᱵᱷᱞᱚᱯ ᱦᱩᱭᱩᱜ ᱛᱟᱵᱚᱱᱟ᱾ ᱟᱫᱚ ᱱᱚᱣᱟ ᱢᱤᱥᱚᱱ ᱥᱚᱨᱠᱟᱨ ᱴᱷᱮᱱ ᱠᱷᱚᱱ ᱡᱟᱦᱟᱱᱟᱜ ᱨᱮᱡᱤᱥᱴᱟᱨ ᱢᱮᱱᱟᱜᱼᱟ? ᱨᱮᱡᱤᱥᱴᱟᱨ ᱫᱚ ᱚᱱᱟ, ᱱᱚᱣᱟ ᱨᱮ ᱯᱟᱨᱢᱤᱥᱚᱱ ᱢᱮᱱᱟᱜᱼᱟ ᱡᱮ ᱜᱤᱫᱽᱨᱟᱹᱧ ᱫᱚᱦᱚ ᱫᱟᱲᱮᱭᱟᱠᱚᱣᱟ ᱮᱵᱚᱝ ᱟᱭᱳ ᱠᱚᱦᱚᱸᱧ ᱫᱚᱦᱚ ᱫᱟᱲᱮᱭᱟᱠᱚᱣᱟ, ᱨᱟᱺᱰᱤ ᱴᱩᱣᱟᱨ ᱟᱭᱳ ᱠᱚ᱾ ᱟᱪᱪᱷᱟ᱾ ᱱᱚᱣᱟ ᱨᱮ ᱯᱟᱨᱢᱤᱥᱚᱱ ᱮ ᱮᱢ ᱟᱠᱟᱫᱟ᱾ ᱞᱟᱭᱥᱮᱱᱥ ᱢᱮᱱᱟᱜᱼᱟ᱾ ᱟᱫᱚ ᱩᱱᱠᱩ ᱜᱤᱫᱽᱨᱟᱹ ᱡᱟᱦᱟᱸ ᱢᱟᱫᱽᱫᱷᱚᱢᱤᱠ, ᱛᱚ ᱩᱱ ᱥᱚᱢᱚᱭ ᱵᱳᱨᱰ ᱢᱟᱱᱮ ᱚᱠᱟ ᱣᱮᱥᱴ ᱵᱮᱝᱜᱚᱞ ᱜᱚᱵᱷᱚᱨᱱᱢᱮᱱᱴ ᱠᱷᱚᱱ ᱜᱮᱠᱚ ᱮᱢ ᱮᱫᱟ ᱥᱮ? ᱚᱱᱟ ᱫᱚ ᱥᱚᱨᱠᱟᱨᱤ ᱥᱠᱩᱞ ᱨᱮᱜᱮ ᱧᱩᱛᱩᱢ ᱢᱮᱱᱟᱜ ᱛᱟᱠᱚ ᱜᱤᱫᱽᱨᱟᱹ ᱠᱚ᱾ ᱟᱪᱪᱷᱟ᱾ ᱱᱚᱰᱮ ᱫᱚ ᱱᱚᱣᱟ ᱫᱚ ᱠᱚᱴᱮᱡᱽ ᱦᱳᱢ ᱠᱟᱱᱟ, ᱱᱚᱣᱟ ᱠᱚᱴᱮᱡᱽ ᱦᱳᱢ ᱨᱮ ᱯᱟᱨᱢᱤᱥᱚᱱ ᱢᱮᱱᱟᱜᱼᱟ, ᱟᱵᱚ ᱥᱚᱨᱠᱟᱨᱮ ᱮᱢ ᱟᱠᱟᱫᱟ, ᱯᱚᱥᱪᱤᱢ ᱵᱚᱝᱜᱚ ᱥᱚᱨᱠᱟᱨ᱾ ᱟᱨ ᱜᱤᱫᱽᱨᱟᱹ ᱫᱚ ᱡᱚᱛᱚ ᱥᱚᱨᱠᱟᱨᱤ ᱥᱠᱩᱞ ᱨᱮᱜᱮ ᱡᱚᱛᱚ ᱧᱩᱛᱩᱢ ᱢᱮᱱᱟᱜ ᱛᱟᱠᱚᱣᱟ᱾ ᱟᱫᱚ ᱡᱚᱠᱷᱚᱱ ᱱᱩᱱᱟᱹᱜ ᱵᱟᱲᱟᱭᱟ, ᱢᱟᱱᱮ ᱢᱮᱱᱟᱜᱼᱟ ᱱᱚᱣᱟ ᱨᱮᱱᱟᱜ ᱠᱟᱜᱚᱡᱽ ᱯᱚᱛᱚᱨ ᱠᱚ, ᱛᱚ ᱯᱷᱤᱨ ᱥᱚᱨᱠᱟᱨ ᱪᱮᱫᱟᱜ ᱵᱚᱞᱮ ᱠᱚᱢ ᱥᱮ ᱠᱚᱢ ᱡᱚᱢ ᱧᱩ ᱮᱢ ᱫᱟᱲᱮ ᱠᱚᱣᱟ, ᱜᱤᱫᱽᱨᱟᱹ ᱞᱟᱹᱜᱤᱫ ᱯᱟᱲᱦᱟᱣ ᱨᱮᱱᱟᱜ ᱠᱤᱛᱟᱹᱵ ᱠᱚ ᱥᱮ ᱠᱚᱞᱚᱢ, ᱯᱮᱱᱥᱤᱞ, ᱨᱟᱵᱚᱲ, ᱡᱟᱦᱟᱱᱟᱜ ᱜᱮ ᱵᱚᱞᱮ, ᱥᱮ ᱩᱱᱠᱩᱣᱟᱜ ᱰᱨᱮᱥ, ᱱᱚᱣᱟ ᱪᱤᱠᱟᱹᱛᱮ ᱱᱚᱰᱮ, ᱱᱚᱣᱟ ᱢᱟ ᱰᱤᱥᱴᱨᱤᱠᱴ ᱰᱤᱥᱤ ᱟᱱᱰᱟᱨ ᱨᱮ ᱠᱟᱱᱟ ᱱᱚᱣᱟ ᱥᱤᱠᱪᱷᱟ ᱵᱮᱵᱚᱥᱛᱷᱟ᱾ ᱟᱫᱚ ᱱᱚᱣᱟ ᱠᱚ ᱛᱤᱥ ᱜᱮ ᱯᱟᱦᱟᱞ ᱚᱱᱠᱟ ᱵᱟᱝ ᱦᱩᱭ ᱠᱟᱱᱟ? ᱟᱫᱚ ᱱᱚᱣᱟ ᱫᱚ ᱵᱮᱵᱚᱥᱛᱷᱟ ᱫᱚ ᱚᱱᱟ ᱤᱫᱤ ᱠᱟᱛᱮ ᱫᱚ ᱱᱚᱜᱼᱚᱭ ᱡᱮᱧ ᱢᱮᱱ ᱵᱟᱲᱟᱜ ᱠᱚᱜᱮ ᱛᱟᱦᱮᱱᱟ ᱫᱚᱯᱛᱚᱨ ᱠᱚᱨᱮ ᱦᱚᱸ ᱮᱢᱟᱱ ᱠᱚᱨᱮ ᱦᱚᱸ᱾ ᱟᱫᱚ ᱠᱟᱜᱚᱡᱽ ᱯᱚᱛᱨᱚ ᱟᱭᱢᱟ ᱠᱤᱪᱷᱩ ᱥᱟᱵᱢᱤᱴ ᱦᱩᱭᱩᱜᱼᱟ᱾ ᱠᱤᱪᱷᱩ ᱟᱵᱚᱨᱮᱱ, ᱢᱩᱞ ᱠᱟᱛᱷᱟ ᱦᱩᱭᱩᱜ ᱠᱟᱱᱟ ᱵᱟᱹᱵᱩ, ᱠᱤᱪᱷᱩ ᱦᱚᱲ ᱜᱚᱲᱚ ᱦᱚᱲ ᱵᱟᱝ ᱞᱮᱠᱷᱟᱡ ᱫᱚ ᱢᱟᱱᱮ ᱵᱟᱝ ᱫᱟᱲᱮ, ᱵᱟᱵᱚᱱ ᱫᱟᱲᱮ, ᱵᱟᱵᱚᱱ ᱧᱟᱢᱟ᱾ ᱟᱨᱛᱷᱤᱠ ᱧᱟᱢ ᱫᱚ ᱚᱛᱚ ᱥᱚᱦᱚᱡ ᱠᱟᱛᱷᱟ ᱫᱚ ᱵᱟᱝ ᱠᱟᱱᱟ᱾ ᱮᱢᱟᱢᱟᱭ ᱠᱟᱜᱚᱡᱽ ᱯᱚᱛᱨᱚᱭ ᱮᱢ ᱫᱟᱲᱮᱭᱟᱢ, ᱠᱤᱱᱛᱩ ᱟᱥᱚᱞ ᱫᱚ ᱟᱥᱚᱞ ᱟᱨᱛᱷᱤᱠ ᱜᱮᱛᱚ, ᱚᱱᱟ ᱫᱚ ᱵᱟᱢ ᱧᱟᱢ ᱫᱟᱲᱮᱭᱟᱜᱼᱟ ᱥᱚᱦᱚᱡ ᱛᱮ᱾ ᱟᱫᱚ ᱢᱤᱫᱴᱮᱱ ᱢᱩᱪᱟᱹᱫ ᱢᱤᱫᱴᱮᱱ ᱥᱟᱸᱫᱮᱥ ᱠᱟᱛᱷᱟ, ᱢᱟᱱᱮ ᱪᱮᱫ ᱮᱢ ᱮᱢᱟ ᱠᱚᱣᱟ ᱥᱚᱢᱟᱡᱽ ᱨᱮᱱ ᱦᱚᱲ, ᱪᱮᱫ ᱮᱢ ᱢᱮᱱᱟ, ᱟᱢᱟᱜ ᱡᱤᱵᱚᱱ ᱨᱮᱱᱟᱜ ᱢᱤᱫᱴᱮᱱ ᱚᱱᱩᱵᱷᱚᱵ ᱛᱮ ᱞᱟᱹᱭ ᱛᱟᱵᱚᱱ ᱢᱮ᱾ ᱥᱚᱢᱟᱡᱽ ᱨᱮᱱ ᱦᱚᱲ ᱫᱚ ᱤᱧ ᱫᱚ ᱱᱚᱣᱟ ᱜᱤᱧ ᱢᱮᱛᱟ ᱠᱚᱣᱟ ᱡᱮ ᱟᱯᱮ ᱫᱚ, ᱟᱵᱚ ᱫᱚ ᱵᱮᱥ ᱠᱟᱛᱮ ᱟᱵᱚᱨᱮᱱ ᱜᱤᱫᱟᱹᱨ ᱥᱤᱠᱠᱷᱟ ᱜᱮ ᱮᱢ ᱦᱩᱭᱩᱜ ᱛᱟᱵᱚᱱᱟ᱾ ᱱᱚᱣᱟ ᱥᱤᱠᱠᱷᱟ ᱮᱢ ᱞᱟᱹᱜᱤᱫ, ᱥᱤᱠᱠᱷᱟ ᱠᱚᱨᱟᱣ ᱞᱟᱹᱜᱤᱫ ᱜᱮ ᱤᱧ ᱱᱚᱣᱟ ᱠᱚᱧ ᱠᱩᱨᱩᱢᱩᱴᱩᱭᱮᱫ ᱛᱟᱵᱚᱱᱟ᱾ ᱡᱮ ᱟᱵᱚᱣᱟᱜ ᱥᱤᱠᱠᱷᱟ ᱠᱤᱱᱛᱩ ᱮᱠᱫᱚᱢ ᱴᱷᱤᱠ ᱵᱟᱝ ᱦᱩᱭᱩᱜ ᱠᱟᱱ ᱛᱟᱵᱚᱱᱟ, ᱤᱧ ᱱᱚᱣᱟᱧ ᱢᱮᱱ ᱫᱟᱲᱮᱭᱟᱜᱼᱟ᱾ ᱟᱵᱚᱨᱮᱱ ᱜᱤᱫᱽᱨᱟᱹ ᱯᱤᱫᱽᱨᱟᱹ ᱴᱷᱤᱠ ᱢᱚᱛᱚ ᱥᱤᱠᱠᱷᱟ ᱵᱟᱵᱚᱱ ᱮᱢ ᱫᱟᱲᱮᱭᱟᱠᱚ ᱠᱟᱱᱟ᱾ ᱟᱵᱚ ᱪᱤᱠᱟᱹ ᱠᱟᱛᱮ ᱴᱷᱤᱠ ᱢᱚᱛᱚ ᱥᱤᱠᱠᱷᱟ ᱵᱚᱱ ᱮᱢᱟ ᱠᱚᱣᱟ, ᱚᱱᱟ ᱠᱚ ᱞᱟᱹᱜᱤᱫ ᱜᱮ ᱱᱚᱝᱠᱟᱱᱟᱜ ᱯᱨᱚᱛᱤᱥᱴᱷᱟᱱ ᱵᱮᱱᱟᱣ ᱦᱩᱭᱩᱜ ᱛᱟᱵᱚᱱᱟ, ᱵᱮᱥ ᱠᱟᱛᱮ ᱥᱤᱠᱠᱷᱟ ᱮᱢ ᱦᱩᱭᱩᱜ ᱛᱟᱵᱚᱱᱟ, ᱵᱟᱠᱷᱟᱡ ᱠᱤᱱᱛᱩ ᱵᱟᱝ, ᱟᱵᱚᱣᱟᱜ ᱠᱟᱹᱢᱤ ᱠᱟᱡᱽ ᱵᱟᱝ ᱦᱩᱭᱩᱜ ᱛᱟᱵᱚᱱᱟ᱾ ᱟᱨ ᱱᱚᱣᱟ ᱯᱟᱹᱨᱥᱤ ᱥᱟᱜᱟᱲ ᱨᱮ ᱟᱢ ᱟᱨ ᱛᱤᱱᱟᱹᱜ ᱡᱷᱟᱹᱞ ᱪᱟᱞᱟᱜ ᱥᱟᱱᱟᱭᱮᱫ ᱢᱮᱭᱟ? ᱢᱟᱱᱮ ᱤᱧ ᱫᱩᱧ ᱢᱮᱱᱟ ᱯᱟᱥᱮᱱ ᱡᱷᱟᱲᱠᱷᱚᱸᱰ, ᱵᱟᱝᱜᱟᱞ ᱟᱨ ᱚᱠᱟ ᱠᱚᱨᱮ, ᱩᱲᱤᱥᱥᱟ ᱥᱮ ᱟᱥᱟᱢ, ᱚᱱᱟ ᱠᱚᱨᱮᱢ ᱫᱟᱬᱟ ᱟᱠᱟᱫ ᱛᱟᱵᱚᱱᱟ ᱥᱮ ᱵᱟᱝ? ᱦᱮᱸ, ᱜᱚᱴᱟ ᱜᱤᱧ ᱫᱟᱬᱟᱱ ᱠᱟᱱᱟ᱾ ᱟᱪᱪᱷᱟ, ᱟᱪᱪᱷᱟ᱾ ᱫᱟᱬᱟᱱ ᱫᱚ ᱤᱧ ᱫᱚ ᱢᱚᱱᱮ ᱠᱟᱹᱫᱟᱹᱧ ᱡᱚᱛᱚ ᱴᱷᱮᱡ ᱜᱮ ᱪᱟᱞᱟᱜ ᱥᱟᱱᱟᱧ ᱠᱟᱱᱟ, ᱡᱚᱛᱚ ᱟᱵᱚᱨᱮᱱ ᱦᱚᱲ ᱴᱷᱮᱡ ᱪᱟᱞᱟᱜ ᱥᱟᱱᱟᱧ ᱠᱟᱱᱟ᱾ ᱱᱚᱣᱟ ᱠᱟᱛᱷᱟ ᱯᱟᱥᱱᱟᱜ ᱢᱟ, ᱯᱨᱚᱪᱟᱨᱚᱜ ᱢᱟ, ᱵᱩᱡᱽ ᱢᱟᱠᱚ᱾ ᱠᱤᱪᱷᱩ ᱜᱤᱞᱟ ᱱᱚᱣᱟ ᱠᱟᱛᱷᱟ ᱠᱚᱧ ᱨᱚᱲᱟ ᱡᱟᱛᱮ ᱠᱚ ᱵᱩᱡᱽ ᱢᱟ, ᱠᱟᱹᱴᱤᱡ ᱠᱚ ᱩᱭᱦᱟᱹᱨ ᱢᱟ, ᱜᱚᱵᱮᱥᱚᱱᱟᱭ ᱢᱟᱠᱚ᱾ ᱱᱚᱣᱟ ᱦᱚᱸᱛᱚ ᱢᱤᱫᱴᱮᱡ ᱯᱟᱲᱦᱟᱣ᱾ ᱱᱚᱜᱼᱚᱭ ᱡᱮ ᱯᱨᱚᱪᱟᱨ ᱫᱤᱧ, ᱥᱮᱨᱮᱧ ᱛᱟᱞᱟᱛᱤᱧ ᱞᱟᱹᱭᱫᱟ, ᱱᱚᱣᱟ ᱦᱚᱸ ᱢᱤᱫᱴᱮᱡ ᱯᱟᱲᱦᱟᱣ ᱠᱟᱱᱟ᱾ ᱦᱮᱸ, ᱟᱫᱚ ᱡᱩᱫᱤ ᱠᱚ ᱵᱩᱡᱽ ᱫᱟᱲᱮᱜ ᱠᱷᱟᱡ, ᱟᱛᱳ ᱚᱲᱟᱜ ᱨᱮ ᱡᱮᱢᱚᱱ ᱮᱠᱫᱚᱢ ᱯᱨᱚᱛᱭᱚᱱᱛᱚ ᱚᱲᱟᱜ ᱨᱮ ᱢᱮᱱᱟᱜ ᱠᱚᱣᱟ, ᱜᱚᱜᱚ ᱛᱟᱠᱚ, ᱟᱭᱳ ᱛᱟᱠᱚ, ᱚᱱᱟ ᱫᱟᱠᱟ ᱴᱩᱠᱩᱡ ᱴᱷᱮᱡ ᱜᱮ, ᱩᱱᱠᱩ ᱫᱚ ᱵᱟᱠᱚ ᱵᱩᱡᱽ ᱫᱟᱲᱮᱜ ᱠᱟᱱᱟ᱾ ᱡᱟᱛᱮ ᱩᱱᱠᱩ ᱦᱚᱲ ᱠᱚ ᱵᱩᱡᱽ ᱫᱟᱲᱮᱜ ᱢᱟ, ᱚᱱᱟ ᱞᱟᱹᱜᱤᱫ ᱤᱧ ᱯᱟᱹᱨᱥᱤ ᱥᱟᱜᱟᱲ ᱪᱟᱞᱟᱣ ᱠᱟᱛᱮ ᱟᱛᱳ ᱨᱤᱧ ᱥᱮᱨᱮᱧᱟ, ᱱᱚᱣᱟ ᱠᱟᱛᱷᱟ ᱠᱚᱧ ᱞᱟᱹᱭᱟ᱾ ᱵᱚᱦᱩ ᱯᱨᱟᱪᱤᱱ ᱢᱤᱫᱴᱮᱡ ᱯᱚᱱᱛᱷᱟ ᱠᱟᱱᱟ ᱱᱚᱣᱟ᱾ ᱦᱮᱸ᱾ ᱵᱚᱦᱩ ᱯᱨᱟᱪᱤᱱ, ᱢᱟᱱᱮ ᱟᱵᱚ ᱵᱟᱝ ᱯᱟᱲᱦᱟᱜ ᱠᱷᱟᱹᱛᱤᱨ ᱛᱮ, ᱦᱮᱸ, ᱟᱵᱚᱨᱮᱱ ᱜᱤᱫᱽᱨᱟᱹ ᱯᱤᱫᱽᱨᱟᱹ ᱥᱮ ᱟᱵᱚᱨᱮᱱ ᱡᱟᱦᱟᱸᱭ ᱠᱚ ᱞᱟᱹᱴᱩ ᱟᱠᱟᱱ, ᱩᱱᱠᱩ ᱦᱚᱸ ᱵᱟᱝ ᱯᱟᱲᱦᱟᱣ ᱠᱷᱟᱹᱛᱤᱨ ᱛᱮ ᱱᱚᱣᱟ ᱨᱮᱭᱟᱜ ᱚᱥᱩᱵᱤᱫᱷᱟ ᱫᱚ, ᱵᱟᱠᱷᱟᱡ ᱫᱚ ᱱᱚᱣᱟ ᱫᱚ ᱫᱚᱦᱟ ᱠᱚ ᱢᱮᱛᱟᱜ ᱠᱟᱱ ᱛᱟᱦᱮᱸᱫ ᱡᱚᱛᱚ ᱫᱩᱨ ᱥᱚᱢᱵᱷᱚᱵᱚᱛᱚ᱾ ᱠᱟᱹᱴᱤᱡ ᱠᱟᱹᱴᱤᱡ ᱪᱤᱴᱷᱟᱹ ᱨᱮᱜᱮ ᱚᱱᱮ ᱥᱮᱨᱮᱧ ᱟᱠᱟᱨ ᱛᱮ ᱚᱱᱟ ᱵᱟᱹᱱᱤ ᱠᱚ ᱯᱨᱚᱪᱟᱨᱮᱫ ᱛᱟᱦᱮᱸᱫ, ᱦᱮᱸ ᱥᱮ? ᱦᱳᱭ, ᱦᱳᱭ᱾ ᱟᱫᱚ ᱥᱤᱠᱠᱷᱟ ᱨᱮᱭᱟᱜ ᱚᱵᱷᱟᱵᱽ᱾ ᱦᱮᱸ᱾ ᱟᱹᱰᱤ ᱢᱚᱡᱽ ᱱᱚᱜᱼᱚᱭ ᱡᱮ ᱚᱱᱟ ᱯᱟᱹᱦᱤᱞᱟᱜ ᱢᱟᱱᱮ ᱵᱩᱱᱤᱭᱟᱫᱤ ᱡᱟᱦᱟᱸ ᱠᱚ ᱢᱮᱛᱟᱜᱼᱟ, ᱢᱟᱨᱮ ᱵᱩᱱᱤᱭᱟᱫᱤ ᱛᱮ ᱱᱚᱜᱼᱚᱭ ᱟᱹᱰᱤ ᱢᱚᱡᱽ ᱡᱮ ᱦᱩᱭᱩᱜ ᱠᱟᱱᱟ ᱟᱨ ᱥᱚᱢᱵᱷᱚᱵ ᱠᱟᱱᱟ, ᱦᱮᱸ ᱥᱮ? ᱦᱮᱸ, ᱦᱮᱸ, ᱥᱚᱢᱵᱷᱚᱵ ᱠᱟᱱᱟ᱾ ᱟᱫᱚ ᱡᱚᱠᱷᱚᱱ ᱪᱟᱞᱟᱜ ᱛᱟᱵᱚᱱᱟᱢ, ᱫᱤᱥᱚᱢ ᱨᱮᱢ ᱩᱰᱩᱠᱚᱜᱼᱟ, ᱢᱟᱱᱮ ᱦᱚᱭᱛᱚ ᱥᱚᱯᱛᱟᱦ ᱫᱤᱱ ᱜᱟᱱᱮᱢ ᱩᱰᱩᱠᱚᱜᱼᱟ ᱥᱮ 15 ᱫᱤᱱ, 20 ᱫᱤᱱᱮᱢ ᱛᱟᱦᱮᱱᱟ ᱵᱟᱦᱨᱮ ᱨᱮ, ᱟᱫᱚ ᱫᱤᱥᱚᱢ ᱨᱮᱱ ᱟᱵᱚ ᱥᱟᱱᱛᱟᱲ ᱢᱟᱱᱣᱟ ᱫᱩᱞᱟᱹᱲ ᱪᱮᱫ ᱞᱮᱠᱟᱢ ᱟᱹᱭᱠᱟᱹᱣᱟ? ᱛᱤᱱᱟᱹᱜ ᱠᱚ ᱫᱩᱞᱟᱹᱲᱟ? ᱫᱩᱞᱟᱹᱲ ᱫᱚ ᱵᱷᱟᱜᱮ, ᱟᱹᱰᱤ ᱢᱚᱡᱽ, ᱡᱚᱛᱚ ᱠᱚ ᱫᱟᱨᱟᱢᱤᱧᱟ᱾ ᱟᱪᱪᱷᱟ᱾ ᱮᱠᱫᱚᱢ ᱵᱟᱰᱟᱭ ᱡᱩᱫᱤ ᱠᱚ ᱧᱟᱢ ᱠᱮᱫᱟ ᱛᱚ ᱠᱚ ᱢᱮᱱᱟ, "ᱵᱟᱹᱵᱩ ᱟᱞᱮ ᱥᱮᱫ ᱦᱚᱸ ᱦᱤᱡᱩᱜ ᱢᱮ, ᱫᱟᱫᱟ ᱟᱞᱮ ᱥᱮᱫ ᱦᱚᱸ ᱦᱤᱡᱩᱜᱼᱟ", ᱫᱟᱨᱟᱢᱤᱧᱟ ᱠᱚ ᱵᱷᱟᱹᱞᱤ ᱜᱮ, ᱮᱠᱫᱚᱢ ᱢᱚᱡᱽ᱾ ᱟᱪᱪᱷᱟ᱾ ᱟᱨ ᱟᱹᱰᱤ ᱠᱩᱥᱤᱜ ᱟᱠᱚ᱾ ᱦᱮᱸ᱾ ᱢᱟᱹᱭ ᱵᱤᱴᱤ ᱫᱟᱹᱭ ᱛᱟᱠᱚ ᱟᱭᱳ ᱛᱟᱠᱚ ᱥᱟᱱᱟᱢ ᱠᱩᱥᱤ ᱢᱮᱱᱟᱜ ᱛᱟᱠᱚᱣᱟ᱾ ᱛᱚᱵᱮ ᱠᱤᱪᱷᱩ ᱜᱤᱞᱟ ᱦᱚᱲ ᱫᱚ ᱢᱮᱱᱟᱜ ᱠᱚᱜᱮ ᱧᱩ ᱦᱟᱺᱰᱤ ᱧᱩ ᱯᱟᱹᱣᱨᱟᱹ ᱦᱚᱲ ᱫᱚ, ᱩᱱᱠᱩ ᱫᱚ ᱟᱵᱟᱨ ᱠᱚ ᱠᱟᱹᱴᱤᱡ ᱠᱚ ᱮᱴᱟᱜ ᱨᱚᱠᱚᱢ ᱠᱚ ᱢᱮᱱᱟᱜ᱾ ᱟᱫᱚ ᱚᱱᱟ ᱱᱤᱭᱮ ᱫᱚ ᱤᱧ ᱫᱚ ᱵᱟᱹᱧ ᱵᱩᱡᱟ᱾ ᱴᱷᱤᱠ ᱜᱮᱭᱟ᱾ ᱴᱷᱤᱠ᱾ ᱦᱮᱸ᱾ ᱟᱫᱚ ᱮᱱᱨᱮᱦᱚᱸ ᱢᱤᱫᱴᱟᱝ ᱯᱟᱹᱨᱥᱤ ᱨᱮᱱᱟᱜ ᱥᱤᱠᱷᱱᱟᱹᱛ ᱥᱮᱨᱮᱧ ᱢᱚᱪᱟᱛᱮ ᱛᱷᱚᱲᱟ ᱟᱸᱡᱚᱢ ᱟᱵᱚᱱ᱾ ᱦᱳᱭ, ᱟᱫᱚ ᱥᱮᱨᱮᱧ ᱟᱭᱢᱟ ᱨᱚᱠᱚᱢᱤᱧ ᱥᱮᱨᱮᱧᱟ᱾ ᱟᱫᱚ ᱡᱟᱦᱟᱸᱴᱷᱮᱡ ᱡᱮᱢᱚᱱ ᱜᱮ ᱟᱹᱰᱤ ᱨᱚᱠᱚᱢᱤᱧ ᱢᱮᱱᱟ ᱛᱚ ᱵᱟᱠᱷᱮᱲ ᱤᱫᱤᱭᱟᱹᱧ᱾ ᱡᱮᱢᱚᱱ ᱢᱤᱫᱴᱮᱡ ᱠᱟᱛᱷᱟᱧ ᱢᱮᱱᱟ ᱡᱮ ᱯᱨᱚᱛᱷᱚᱢ ᱨᱮᱜᱮ ᱢᱟᱲᱟᱝ ᱨᱮᱜᱮ ᱢᱤᱫᱴᱮᱡ ᱠᱩᱞᱤ ᱠᱚᱣᱟᱧ ᱜᱤᱫᱽᱨᱟᱹ ᱠᱚ, ᱥᱟᱵᱡᱮᱠᱴ ᱤᱧ ᱠᱩᱞᱤ ᱠᱚᱣᱟ, ᱢᱮᱛᱟ ᱠᱚᱣᱟ, "ᱟᱪᱪᱷᱟ, ᱢᱟᱥᱮ ᱞᱟᱹᱭ ᱯᱮ, ᱟᱯᱮ ᱱᱚᱣᱟ ᱫᱷᱟᱹᱨᱛᱤ ᱯᱩᱨᱤ ᱨᱮᱫᱚ ᱚᱠᱚᱭ, ᱱᱚᱣᱟ ᱫᱤᱥᱚᱢ ᱨᱮᱫᱚ ᱚᱠᱚᱭ ᱵᱚᱸᱜᱟ ᱵᱩᱨᱩᱭ ᱟᱹᱜᱩ ᱟᱠᱟᱫ ᱯᱮᱭᱟ? ᱚᱠᱚᱭ ᱠᱷᱟᱹᱛᱤᱨ ᱱᱚᱣᱟ ᱫᱷᱟᱹᱨᱛᱤ ᱯᱩᱨᱤ ᱯᱮ ᱧᱮᱞ ᱟᱠᱟᱫᱟ?" ᱟᱫᱚ ᱜᱤᱫᱽᱨᱟᱹ ᱠᱚ ᱵᱮᱸᱜᱮᱫ ᱵᱟᱲᱟᱭ ᱵᱟᱠᱚ ᱵᱩᱡᱽ ᱫᱟᱲᱮᱭᱟᱜᱼᱟ᱾ ᱟᱫᱚ ᱠᱚ ᱢᱮᱱᱟ, "ᱢᱟᱨᱟᱝ ᱵᱩᱨᱩ, ᱡᱟᱦᱮᱨ ᱟᱭᱳ, ᱥᱤᱵ, ᱫᱩᱨᱜᱟ, ᱪᱤᱞᱤ ᱠᱚᱪᱚ ᱠᱚ ᱢᱮᱱᱟ᱾" ᱟᱫᱚᱧ ᱢᱮᱛᱟ ᱠᱚᱣᱟ, "ᱵᱟᱝ, ᱟᱢᱨᱮᱱ ᱟᱭᱳ ᱵᱟᱵᱟ ᱛᱟᱹᱠᱤᱱ ᱜᱮᱠᱤᱱ ᱟᱹᱜᱩ ᱟᱠᱟᱫ ᱢᱮ ᱱᱚᱣᱟ ᱫᱷᱟᱹᱨᱛᱤ᱾ ᱩᱱᱤ ᱜᱮᱛᱚ, ᱟᱭᱳ ᱜᱮᱛᱚ ᱱᱚᱣᱟ ᱞᱟᱡ ᱨᱮ 10 ᱪᱟᱸᱫᱚ 10 ᱫᱤᱱ ᱨᱮ ᱦᱚᱵᱚᱨ ᱞᱮᱫ ᱢᱮᱭᱟ, ᱟᱵᱟᱨ ᱡᱟᱱᱟᱢ ᱠᱟᱛᱮ 12 ᱵᱚᱪᱷᱚᱨ 12 ᱫᱤᱱ ᱪᱚᱜ ᱪᱮᱨᱮᱡ ᱠᱟᱛᱮ ᱦᱟᱨᱟ ᱞᱮᱫ ᱢᱮᱭᱟ, ᱩᱱᱤ ᱜᱮᱛᱚ ᱟᱥᱚᱞ ᱥᱨᱮᱥᱴᱷᱚ᱾ ᱟᱪᱪᱷᱟ ᱵᱟᱹᱵᱩ, ᱩᱱᱤ ᱟᱭᱳ ᱵᱟᱵᱟ ᱢᱤᱫ ᱫᱤᱱ ᱦᱚᱸᱢ ᱜᱚᱰ ᱡᱚᱦᱟᱨ ᱟᱠᱟᱫᱮ?" ᱟᱫᱚ ᱠᱚ ᱢᱮᱱᱟ, "ᱵᱟᱝ, ᱮᱴᱟᱜ ᱨᱮᱫᱚᱢ ᱜᱚᱰ ᱡᱚᱦᱟᱨ ᱫᱟ, ᱢᱚᱱᱫᱤᱨ ᱢᱚᱥᱡᱤᱫ ᱮᱢᱟᱱ ᱨᱮ, ᱦᱟᱸᱰᱮ ᱱᱟᱰᱮ, ᱵᱚᱸᱜᱟ ᱵᱩᱨᱩ ᱢᱚᱱᱫᱤᱨ ᱰᱷᱤᱯ ᱠᱚᱨᱮ ᱮᱢᱟᱱ ᱠᱚᱨᱮ᱾ ᱛᱚ ᱟᱭᱳ ᱫᱚ ᱡᱟᱦᱟᱸᱭ ᱱᱚᱣᱟ ᱫᱷᱟᱹᱨᱛᱤ ᱯᱩᱨᱤ ᱟᱹᱜᱩ ᱟᱠᱟᱫ, ᱵᱟᱢ, ᱩᱱᱤ ᱫᱚ ᱵᱟᱢ ᱡᱚᱦᱟᱨ ᱟᱠᱟᱫ?" "ᱵᱟᱝ᱾" ᱢᱮᱱᱫᱟᱹᱧ, "ᱥᱟᱹᱨᱤ ᱠᱟᱛᱷᱟ ᱢᱮᱱ ᱯᱮᱥᱮ, ᱚᱠᱚᱭ ᱦᱚᱸ ᱵᱟᱯᱮ ᱡᱚᱦᱟᱨ ᱟᱠᱟᱫ?" ᱟᱫᱚ ᱠᱚ ᱢᱮᱱᱟ, "ᱵᱟᱝ᱾" ᱛᱟᱦᱚᱞᱮ ᱧᱮᱞ ᱯᱮ ᱪᱮᱫ ᱞᱮᱠᱟ ᱥᱤᱠᱠᱷᱟ᱾ ᱟᱫᱚ ᱚᱱᱟᱜᱮ ᱩᱱᱨᱤᱧ ᱥᱮᱨᱮᱧᱟ, ᱡᱮᱧ ᱢᱮᱱᱟ, ᱜᱤᱫᱽᱨᱟᱹᱧ ᱢᱮᱛᱟ ᱠᱚᱣᱟ, ᱚᱠᱚᱭ ᱦᱤᱨᱤᱞᱟᱛᱮ ᱛᱤᱦᱤᱧ ᱱᱚᱣᱟ ᱫᱷᱟᱹᱨᱛᱤ ᱫᱤᱥᱚᱢ ᱢᱚᱧᱪᱚᱯᱩᱨᱤ ᱨᱮ? ᱚᱠᱚᱭ ᱦᱤᱨᱤᱞᱟᱛᱮ ᱱᱚᱣᱟ ᱫᱷᱟᱹᱨᱛᱤ ᱫᱤᱥᱚᱢ ᱨᱮ? ᱚᱠᱚᱭ ᱦᱤᱨᱤᱞᱟᱛᱮ? ᱟᱢᱨᱮᱱ ᱟᱭᱳ ᱵᱟᱵᱟ ᱦᱤᱨᱤᱞᱟ ᱛᱮᱜᱮ᱾ ᱚᱱᱟ ᱛᱮᱜᱤᱧ ᱢᱮᱱᱟ, ᱢᱟᱨᱟᱝ ᱵᱩᱨᱩ ᱠᱷᱚᱱ ᱢᱟᱨᱟᱝ ᱟᱢᱨᱮᱱ ᱟᱭᱳ ᱵᱟᱵᱟ ᱜᱮ᱾ ᱢᱟᱨᱟᱝ ᱵᱩᱨᱩ ᱠᱷᱚᱱ ᱢᱟᱨᱟᱝ ᱟᱢᱨᱮᱱ ᱟᱭᱳ ᱵᱟᱵᱟ ᱜᱮ᱾ ᱱᱤᱛᱤ ᱨᱮᱦᱚᱸ ᱛᱚ ᱟᱭᱳ ᱵᱟᱵᱟ ᱵᱟᱝ ᱮᱢ ᱩᱨᱩᱢ ᱞᱮᱫ ᱠᱤᱱᱟ᱾ ᱛᱟᱠᱤᱛᱮ ᱵᱟᱹᱵᱩ, ᱛᱟᱦᱞᱮ ᱟᱯᱮ ᱨᱮᱱ ᱟᱭᱳ ᱵᱟᱵᱟ ᱢᱤᱫ ᱫᱤᱱ ᱦᱚᱸ ᱵᱟᱢ ᱜᱚᱰ ᱡᱚᱦᱟᱨᱟᱜ ᱠᱤᱱᱟ᱾ ᱱᱤᱛᱚᱜ ᱛᱚ ᱜᱤᱫᱽᱨᱟᱹᱧ ᱧᱮᱞᱮᱫ ᱠᱟᱱᱟ, ᱟᱭᱳ ᱵᱟᱵᱟ ᱜᱮ ᱡᱚᱢᱟᱜ ᱦᱚᱸ ᱵᱟᱹᱠᱤᱱ ᱮᱢᱟ ᱠᱤᱱ ᱠᱟᱱᱟ, ᱫᱟᱞ ᱛᱚᱞᱮᱫ ᱠᱤᱱᱟ ᱠᱚ᱾ ᱱᱤᱡᱮᱨ ᱨᱮᱱ ᱟᱭᱳ ᱦᱚᱸ ᱰᱟᱹᱱᱮ ᱢᱮᱛᱟᱭ ᱠᱟᱱᱟ, ᱫᱟᱞ ᱛᱚᱞᱮᱫ ᱠᱤᱱᱟ ᱠᱤᱱ᱾ ᱛᱟᱦᱞᱮ ᱚᱠᱟ ᱞᱮᱠᱟ ᱪᱤᱱᱛᱟᱹ ᱫᱷᱟᱨᱟ ᱫᱚ ᱵᱟᱹᱵᱩ? ᱤᱦᱟᱹ ᱱᱩᱠᱤᱱ ᱜᱮᱛᱚ ᱥᱚᱨᱵᱚᱥᱨᱮᱥᱴᱷᱚ᱾ ᱟᱭᱳ ᱵᱟᱵᱟ ᱟᱢ ᱫᱮᱵᱟ ᱥᱮᱵᱟ ᱠᱤᱱ ᱞᱮᱠᱷᱟᱡ ᱜᱮ ᱟᱢ ᱢᱟᱨᱟᱝ ᱵᱩᱨᱩ ᱵᱚᱸᱜᱟ ᱵᱩᱨᱩ ᱟᱢ ᱠᱚ ᱫᱮᱵᱟ, ᱟᱢ ᱩᱱᱠᱩ ᱟᱥᱤᱥ ᱠᱚ ᱮᱢᱟᱢᱟ᱾ ᱚᱱᱟ ᱜᱮ᱾ ᱟᱨ ᱟᱭᱳ ᱵᱟᱵᱟ ᱡᱟᱦᱟᱸᱭ ᱥᱟᱭ ᱥᱟᱨᱟᱯ ᱟᱢᱟ, ᱚᱱᱟ ᱜᱮ ᱟᱢᱟᱜ ᱥᱟᱨ ᱥᱟᱹᱜᱩᱱᱚᱜᱼᱟ᱾ ᱟᱭᱳ ᱵᱟᱵᱟ ᱡᱟᱦᱟᱸ ᱠᱤᱱ ᱥᱟᱭ ᱥᱟᱨᱟᱯ ᱟᱥᱤᱥᱟᱢᱟ, ᱥᱤᱨᱡᱚᱱᱤᱭᱟ ᱡᱟᱦᱟᱸ ᱠᱤᱱ ᱥᱟᱭ ᱥᱟᱨᱟᱯ ᱟᱥᱤᱥᱟᱢᱟ, ᱚᱱᱟ ᱜᱮ ᱛᱚᱨᱮ ᱥᱟᱨ ᱥᱟᱹᱜᱩᱱ ᱥᱚᱨᱮᱥᱚᱜ ᱛᱟᱢᱟ᱾ ᱟᱭᱳ ᱵᱟᱵᱟ ᱡᱟᱦᱟᱸ ᱠᱤᱱ ᱥᱟᱨ ᱥᱟᱹᱜᱩᱱ ᱟᱥᱤᱥᱟᱢᱟ, ᱚᱱᱟᱜᱮ ᱵᱚᱸᱜᱟ ᱵᱩᱨᱩ ᱟᱢ ᱠᱚ ᱜᱚᱲᱚ ᱟᱢᱟ᱾ ᱛᱚ ᱱᱚᱜᱼᱚᱭ ᱡᱮ ᱱᱚᱝᱠᱟᱱᱟᱜ ᱠᱟᱛᱷᱟ, ᱱᱚᱝᱠᱟᱱᱟᱜ ᱥᱤᱠᱠᱷᱟ ᱟᱵᱚᱨᱮᱱ ᱜᱤᱫᱽᱨᱟᱹ ᱫᱚ ᱵᱟᱥᱛᱚᱵ ᱜᱮ ᱟᱭᱢᱟ ᱦᱚᱲ ᱵᱟᱠᱚ ᱧᱟᱢ ᱟᱠᱟᱫᱟ, ᱯᱷᱚᱞᱮ ᱜᱚᱱᱰᱚᱜᱳᱞᱚᱜ ᱠᱟᱱᱟ ᱠᱚ ᱱᱚᱝᱠᱟᱛᱮ᱾ ᱦᱮᱸ, ᱚᱱᱟᱛᱮ ᱜᱤᱫᱽᱨᱟᱹ ᱧᱮᱞ ᱠᱚᱵᱮᱱ, ᱠᱚᱢ ᱵᱚᱭᱮᱥ ᱨᱮᱜᱮ ᱠᱚ ᱵᱟᱯᱞᱟᱜ ᱠᱟᱱᱟ ᱟᱯᱟᱱ ᱟᱹᱯᱤᱱ ᱛᱮ, ᱦᱟᱺᱰᱤ ᱯᱟᱹᱣᱨᱟᱹ ᱠᱚ ᱧᱩᱭᱮᱫᱟ, ᱦᱮᱣᱟᱜ ᱠᱟᱱᱟ ᱠᱚ, ᱟᱨ ᱜᱷᱚᱨ ᱥᱚᱝᱥᱟᱨ ᱪᱟᱞᱟᱣ ᱵᱟᱠᱚ ᱫᱟᱲᱮᱜ ᱠᱟᱱᱟ, ᱟᱨ ᱨᱟᱺᱰᱤ ᱴᱩᱣᱟᱨ ᱦᱚᱴᱚ ᱠᱟᱠᱚ ᱠᱟᱱᱟ ᱠᱚ᱾ ᱟᱵᱟᱨ ᱩᱱᱠᱩ ᱨᱮᱱ ᱜᱤᱫᱽᱨᱟᱹ ᱠᱚ ᱨᱟᱺᱰᱤ ᱴᱩᱣᱟᱨᱚᱜ ᱠᱟᱱᱟ, ᱜᱤᱫᱽᱨᱟᱹ ᱯᱤᱫᱽᱨᱟᱹ ᱢᱤᱫᱴᱮᱡ ᱵᱟᱨᱭᱟ, ᱩᱱᱠᱩ ᱜᱤᱫᱽᱨᱟᱹ ᱦᱚᱸ ᱟᱵᱟᱨ ᱥᱤᱠᱪᱷᱟ ᱚᱱᱠᱟ ᱵᱟᱠᱚ ᱧᱟᱢ ᱮᱫᱟ, ᱯᱷᱚᱞᱮ ᱡᱮᱱᱟᱨᱮᱥᱚᱱ ᱜᱮ ᱵᱟᱝ ᱯᱟᱞᱴᱟᱜ ᱠᱟᱱᱟ᱾ ᱚᱱᱠᱟ ᱚᱵᱚᱥᱛᱷᱟ ᱦᱩᱭᱩᱜ ᱠᱟᱱᱟ᱾ ᱦᱳᱭ᱾ ᱱᱚᱣᱟ ᱦᱚᱸ ᱢᱤᱫᱴᱮᱱ ᱟᱹᱰᱤ ᱞᱟᱹᱴᱩ ᱠᱟᱨᱚᱱ ᱠᱟᱱᱟ ᱥᱚᱢᱟᱡᱽ ᱵᱟᱝ ᱵᱚᱫᱚᱞ ᱨᱮᱱᱟᱜ᱾ ᱵᱟᱝ ᱵᱚᱫᱚᱞ ᱨᱮᱱᱟᱜ᱾ ᱵᱟᱝ, ᱚᱱᱟ ᱫᱚ ᱥᱟᱹᱨᱤ ᱠᱟᱛᱷᱟ᱾ ᱦᱮᱸ᱾ ᱟᱫᱚ ᱟᱹᱰᱤ, ᱢᱟᱱᱮ, ᱟᱹᱰᱤ ᱫᱟᱢᱟᱱ, ᱢᱟᱱᱮ, ᱥᱮᱨᱮᱧ ᱟᱨ, ᱢᱟᱱᱮ, ᱟᱨᱦᱚᱸ ᱱᱚᱝᱠᱟ ᱜᱮ ᱢᱤᱫᱴᱮᱱ ᱟᱸᱡᱚᱢ ᱥᱟᱱᱟ ᱠᱟᱱᱟ᱾ ᱦᱮᱸ᱾ ᱟᱫᱚ ᱟᱨᱚᱧ ᱢᱮᱱᱟ, ᱡᱮᱢᱚᱱ ᱥᱮᱨᱮᱧ ᱠᱚ, ᱡᱮᱢᱚᱱ ᱢᱤᱫᱴᱮᱡ ᱠᱟᱛᱷᱟᱧ ᱢᱮᱱᱟ ᱡᱮ ᱟᱵᱚ ᱫᱚ ᱱᱚᱜᱼᱚᱭ ᱡᱮ ᱟᱹᱫᱤᱵᱟᱹᱥᱤ ᱥᱟᱱᱛᱟᱲ ᱦᱚᱲ, ᱟᱵᱚ ᱫᱚ ᱨᱚᱲ ᱜᱟᱞᱢᱟᱨᱟᱣ ᱪᱷᱟᱹᱛᱤᱠ ᱠᱚ ᱥᱟᱶᱛᱮ ᱵᱟᱵᱚᱱ ᱫᱟᱲᱮᱭᱟᱜᱼᱟ᱾ ᱡᱚᱠᱷᱚᱱ ᱜᱮ ᱪᱷᱟᱹᱛᱤᱠ ᱠᱚ ᱨᱚᱲ ᱜᱟᱞᱢᱟᱨᱟᱣ ᱦᱟᱱᱟ ᱱᱚᱣᱟ ᱢᱮᱱᱟ, ᱩᱱᱤ ᱴᱷᱮᱱ ᱡᱚᱵᱟᱵ ᱮᱢ ᱵᱟᱢ ᱫᱟᱲᱮᱭᱟᱜᱼᱟ᱾ ᱠᱟᱨᱚᱱ ᱪᱮᱫᱟᱜ ᱡᱚᱵᱟᱵ ᱮᱢ ᱵᱟᱢ ᱫᱟᱲᱮᱭᱟᱜᱼᱟ? ᱟᱵᱚ ᱫᱚ ᱟᱵᱚᱣᱟᱜ ᱡᱮ ᱱᱟᱜᱟᱢ ᱢᱮᱱᱟᱜᱼᱟ, ᱡᱟᱦᱟᱸ ᱤᱛᱤᱦᱟᱥ ᱢᱮᱱᱟᱜᱼᱟ, ᱯᱩᱨᱵᱟ ᱯᱩᱨᱩᱥ ᱠᱚᱣᱟᱜ, ᱡᱟᱦᱟᱸ ᱠᱚᱣᱟᱜ, ᱡᱮᱢᱚᱱ ᱥᱤᱫᱩ ᱠᱟᱹᱱᱦᱩ ᱛᱟᱠᱚᱣᱟᱜ, ᱵᱟᱵᱟ ᱯᱚᱱᱰᱤᱛ ᱨᱚᱜᱷᱩᱱᱟᱛᱷ ᱢᱩᱨᱢᱩ, ᱮᱢᱟᱱ ᱠᱚ, ᱟᱨᱚ ᱵᱤᱨ ᱵᱟᱱᱴᱟ ᱠᱚᱣᱟᱜ, ᱟᱵᱚᱣᱟᱜ ᱡᱟᱱᱟᱢ ᱫᱤᱥᱚᱢ, ᱡᱟᱱᱟᱢ ᱦᱟᱥᱟ, ᱟᱹᱨᱤᱪᱟᱹᱞᱤ, ᱞᱟᱭᱼᱞᱟᱠᱪᱟᱨ, ᱠᱟᱞᱪᱟᱨ, ᱵᱚᱸᱜᱟ ᱵᱩᱨᱩ, ᱡᱟ ᱤᱛᱤᱦᱟᱥ ᱱᱟᱜᱟᱢ ᱢᱮᱱᱟᱜ ᱛᱟᱵᱚᱱᱟ, ᱟᱵᱚᱨᱮᱱ ᱦᱚᱲ ᱫᱚ ᱟᱭᱢᱟ ᱜᱮ ᱦᱚᱲ ᱵᱟᱠᱚ ᱵᱟᱰᱟᱭᱟ᱾ ᱯᱷᱚᱞᱮ ᱱᱟᱜᱟᱢ ᱵᱟᱭ ᱵᱟᱰᱟᱭᱟ, ᱚᱱᱟᱛᱮ ᱪᱷᱟᱹᱛᱤᱠ ᱠᱚ ᱥᱟᱶᱛᱮ ᱜᱟᱞᱢᱟᱨᱟᱣ ᱨᱚᱲ ᱦᱚᱸ ᱵᱟᱭ ᱫᱟᱲᱮᱭᱟᱜᱼᱟ᱾ ᱚᱱᱟᱛᱮ ᱟᱵᱚ ᱫᱚ ᱟᱵᱚ ᱵᱚᱱ ᱱᱟᱦᱟᱪᱟᱨ ᱱᱟᱪᱟᱨ ᱦᱚᱪᱚᱜ ᱠᱟᱱᱟ ᱪᱷᱟᱹᱛᱤᱠ ᱠᱚ ᱥᱟᱶᱛᱮ᱾ ᱡᱮᱢᱚᱱᱤᱧ ᱢᱮᱱᱟ, ᱠᱤᱥᱟᱹᱬ ᱠᱚ ᱵᱟᱝ ᱱᱟᱦᱟᱪᱟᱨ ᱱᱟᱪᱟᱨ ᱢᱟᱹᱱᱢᱤ ᱪᱮᱛᱟᱱ ᱨᱮ᱾ ᱠᱤᱥᱟᱹᱬ ᱠᱚ ᱵᱟᱝ ᱱᱟᱦᱟᱪᱟᱨ ᱱᱟᱪᱟᱨ ᱢᱟᱹᱱᱢᱤ ᱪᱮᱛᱟᱱ ᱨᱮ᱾ ᱩᱭᱦᱟᱹᱨ ᱢᱮᱥᱮ, ᱦᱩᱫᱤᱥ ᱢᱮᱥᱮ ᱨᱮ, ᱥᱟᱱᱛᱟᱲ ᱵᱚᱭᱦᱟ ᱢᱮᱱᱟᱢ ᱛᱟᱭᱚᱢ ᱨᱮ᱾ ᱩᱭᱦᱟᱹᱨ ᱢᱮᱥᱮ ᱨᱮ, ᱦᱩᱫᱤᱥ ᱢᱮᱥᱮ ᱨᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱟᱫᱚ ᱟᱢ ᱫᱚᱢ ᱛᱟᱭᱱᱚᱢ ᱟᱠᱟᱱᱟ, ᱠᱟᱨᱚᱱ ᱩᱭᱦᱟᱹᱨ ᱜᱮ ᱵᱟᱢ ᱫᱟᱲᱮᱭᱟᱜ ᱠᱟᱱᱟ, ᱦᱩᱫᱤᱥ ᱜᱮ ᱵᱟᱢ ᱫᱟᱲᱮᱭᱟᱜ ᱠᱟᱱᱟ, ᱟᱢᱟᱜ ᱱᱟᱜᱟᱢ, ᱤᱛᱤᱦᱟᱥ, ᱟᱹᱨᱤᱪᱟᱹᱞᱤ, ᱠᱟᱞᱪᱟᱨ, ᱨᱚᱲ ᱜᱟᱞᱢᱟᱨᱟᱣ, ᱨᱚᱲ ᱜᱮ ᱵᱟᱢ ᱫᱟᱲᱮᱭᱟᱜ ᱠᱟᱱᱟ ᱪᱷᱟᱹᱛᱤᱠ ᱠᱚ ᱥᱟᱶ, ᱯᱷᱚᱞᱮ ᱛᱟᱭᱱᱚᱢ ᱤᱫᱤᱜ ᱠᱟᱱᱟ᱾ ᱡᱟᱹᱛᱤ ᱵᱟᱹᱵᱩ ᱨᱮᱢ ᱫᱚᱦᱚᱭ ᱛᱟᱢ ᱠᱷᱟᱱ, ᱫᱷᱚᱨᱚᱢ ᱵᱟᱹᱵᱩ ᱨᱮᱢ ᱩᱛᱱᱟᱹᱣ ᱛᱟᱢ ᱠᱷᱟᱱ, ᱩᱭᱦᱟᱹᱨ ᱢᱮᱥᱮ ᱨᱮ, ᱦᱩᱫᱤᱥ ᱢᱮᱥᱮ ᱨᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱩᱭᱦᱟᱹᱨ ᱢᱮᱥᱮ ᱨᱮ, ᱦᱩᱫᱤᱥ ᱢᱮᱥᱮ ᱨᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱛᱚ, ᱱᱚᱜᱼᱚᱭ ᱡᱮ, ᱟᱹᱰᱤ ᱜᱮ ᱟᱹᱰᱤ ᱱᱟᱯᱟᱭ, ᱦᱮᱸ, ᱟᱹᱰᱤ ᱥᱚᱨᱚᱥ᱾ ᱱᱚᱜᱼᱚᱭ ᱱᱚᱝᱠᱟᱧ ᱥᱮᱨᱮᱧᱟ, ᱡᱟᱦᱟᱸ ᱴᱷᱮᱡ ᱡᱮᱢᱚᱱ ᱱᱚᱝᱠᱟ ᱚᱵᱚᱥᱛᱷᱟ ᱵᱩᱡᱷᱟᱹᱜ᱾ ᱦᱮᱸ᱾ ᱟᱫᱚ ᱟᱹᱰᱤ ᱟᱹᱰᱤ ᱢᱚᱡᱽ, ᱟᱹᱰᱤ ᱱᱟᱯᱟᱭ᱾ ᱟᱨ ᱱᱚᱜᱼᱚᱭ ᱛᱮᱦᱮᱧ ᱵᱚᱱ ᱧᱮᱞ ᱠᱮᱫᱮᱭᱟ, ᱧᱟᱯᱟᱢ ᱠᱮᱫᱮᱭᱟ ᱵᱚᱱ ᱢᱟᱱᱚᱛᱟᱱ ᱱᱚᱨᱮᱥ ᱦᱟᱸᱥᱫᱟ, ᱥᱤᱫᱩ ᱠᱟᱹᱱᱦᱩ ᱢᱤᱥᱚᱱ᱾ ᱯᱩᱨᱩᱞᱤᱭᱟᱹ ᱟᱡᱚᱫᱤᱭᱟᱹ ᱡᱟᱯᱟᱜ ᱪᱮᱫ ᱟᱹᱛᱩ ᱠᱟᱱᱟ? ᱦᱮᱸ, ᱱᱚᱣᱟ ᱫᱚ ᱵᱷᱟᱞᱤ ᱰᱩᱝᱨᱤ᱾ ᱦᱮᱸ, ᱵᱷᱟᱞᱤ ᱰᱩᱝᱨᱤ᱾ ᱟᱫᱚ ᱫᱤᱥᱚᱢ ᱦᱚᱲ ᱴᱷᱮᱱ ᱱᱤᱭᱟᱹ ᱜᱮ ᱟᱥ ᱟᱨ ᱟᱨᱫᱟᱥ ᱛᱟᱦᱮᱱᱟ, ᱱᱩᱠᱩ ᱜᱤᱫᱽᱨᱟᱹ ᱠᱟᱹᱴᱤᱡ ᱠᱟᱹᱴᱤᱡ ᱢᱮᱱᱟᱜ ᱠᱚᱣᱟ, ᱱᱩᱠᱩ ᱮᱠᱫᱚᱢ, ᱱᱚᱛᱮ ᱦᱤᱡᱩᱜ ᱯᱮ, ᱱᱤᱭᱟᱹ ᱯᱚᱨᱮ ᱦᱟᱸᱜ ᱵᱷᱤᱰᱤᱭᱳ ᱨᱮᱵᱚᱱ ᱧᱮᱞ ᱠᱚᱣᱟ᱾ ᱱᱚᱰᱮ ᱦᱤᱡᱩᱜ ᱯᱮ᱾ ᱟᱫᱚ ᱱᱩᱠᱩ ᱜᱤᱫᱽᱨᱟᱹ ᱦᱟᱨᱟ ᱵᱩᱨᱩ ᱥᱟᱹᱨᱤᱜᱮ ᱢᱟᱱᱮ ᱟᱹᱰᱤ ᱜᱮ ᱠᱚᱥᱴᱚᱣᱟ᱾ ᱟᱫᱚ ᱟᱵᱚ ᱡᱩᱫᱤ ᱵᱟᱵᱚᱱ ᱮᱢᱟ, ᱟᱨᱛᱷᱤᱠ ᱥᱟᱦᱟᱡᱽᱡᱚ ᱵᱟᱵᱚᱱ ᱮᱢᱟᱭᱟ, ᱡᱟᱦᱟᱸ ᱛᱤᱱᱟᱹᱜ ᱠᱷᱟᱹᱞᱤ ᱯᱚᱭᱥᱟ ᱴᱟᱠᱟ ᱛᱮᱜᱮ ᱵᱟᱝ, ᱦᱩᱲᱩ ᱪᱟᱣᱞᱮ, ᱡᱟᱦᱟᱸᱴᱟᱜ ᱜᱮ ᱜᱚᱲᱚ ᱢᱮᱱᱟᱜ, ᱟᱯᱱᱟᱨᱟᱜ ᱫᱟᱲᱮ ᱢᱮᱱᱟᱜ, ᱫᱤᱞ ᱫᱟᱲᱮ ᱢᱮᱱᱟᱜ, ᱚᱱᱟ ᱵᱚᱱ ᱮᱢᱚᱜ ᱢᱟ᱾ ᱟᱨ ᱛᱚᱵᱮ ᱜᱮ ᱱᱩᱠᱩ ᱜᱤᱫᱽᱨᱟᱹ ᱠᱚ ᱦᱟᱨᱟᱜ ᱛᱟᱵᱚᱱᱟ, ᱥᱮ ᱥᱚᱢᱟᱡᱽ ᱨᱮᱱ ᱞᱮᱠᱟᱱ ᱟᱨᱦᱚᱸ ᱢᱤᱫᱴᱮᱱ ᱢᱚᱡᱽ ᱜᱤᱫᱽᱨᱟᱹ, ᱱᱩᱠᱩ ᱦᱚᱸ ᱰᱚᱠᱴᱚᱨ, ᱤᱧᱡᱤᱱᱤᱭᱟᱨ, ᱩᱠᱤᱞ, ᱥᱮ ᱢᱮᱱ ᱜᱟᱱᱚᱜᱼᱟ, ᱡᱟᱦᱟᱸ ᱥᱤᱫᱩ ᱠᱟᱹᱱᱦᱩ ᱵᱚᱱ ᱢᱮᱱᱮᱫ ᱠᱟᱱ, ᱱᱚᱰᱮ ᱠᱷᱚᱱ ᱜᱮ ᱚᱠᱚᱭᱴᱟᱜ ᱪᱚ ᱥᱤᱫᱩ ᱠᱟᱹᱱᱦᱩ, ᱚᱠᱚᱭᱴᱟᱜ ᱪᱚ ᱯᱷᱩᱞᱳ ᱡᱷᱟᱱᱳ, ᱦᱮᱸ, ᱥᱮ ᱛᱮᱦᱮᱧ ᱢᱟᱱᱚᱛᱤᱭᱟᱹ ᱡᱟᱦᱟᱸᱭ ᱫᱨᱳᱯᱚᱫᱤ, ᱨᱟᱥᱴᱨᱚᱯᱚᱛᱤ ᱵᱷᱟᱨᱚᱛ ᱨᱮᱱ ᱢᱮᱱᱟᱭ, ᱫᱨᱳᱯᱚᱫᱤ ᱢᱩᱨᱢᱩ, ᱥᱮ ᱟᱨᱦᱚᱸ ᱚᱱᱠᱟ ᱚᱱᱠᱟ ᱡᱟᱦᱟᱸᱭ ᱜᱮ ᱧᱩᱛᱩᱢᱟᱱ ᱥᱟᱱᱛᱟᱲ ᱡᱟᱦᱟᱸᱭ ᱠᱚᱲᱟ ᱥᱮ ᱠᱩᱲᱤ ᱵᱚᱭᱦᱟ ᱡᱟᱦᱟᱸᱭ ᱜᱮ ᱮᱱᱛᱮᱫ ᱦᱚᱯᱚᱱ ᱢᱮᱱᱟᱜ ᱠᱚ ᱛᱟᱵᱚᱱ, ᱟᱫᱚ ᱱᱩᱠᱩ ᱛᱟᱞᱟ ᱨᱮᱦᱚᱸ ᱡᱟᱹᱨᱩᱲ ᱦᱟᱸᱜ ᱡᱟᱦᱟᱸᱭ ᱵᱟ ᱡᱟᱦᱟᱸᱭ ᱱᱩᱠᱩ ᱜᱮ ᱜᱟᱯᱟ ᱫᱤᱱ ᱦᱟᱸᱜ ᱱᱚᱣᱟ ᱫᱤᱥᱚᱢ ᱪᱟᱞᱟᱣ ᱨᱮᱱ ᱦᱚᱲ ᱜᱤᱫᱽᱨᱟᱹ ᱠᱚ ᱦᱩᱭᱩᱜ ᱛᱟᱵᱚᱱᱟ᱾ ᱟᱫᱚ ᱱᱩᱠᱩ ᱜᱤᱫᱽᱨᱟᱹ ᱦᱟᱨᱟ ᱦᱩᱭᱩᱜᱼᱟ, ᱵᱩᱨᱩ ᱦᱩᱭᱩᱜᱼᱟ, ᱥᱟᱹᱦᱤ ᱥᱤᱠᱥᱟ ᱮᱢᱚᱜ ᱦᱩᱭᱩᱜᱼᱟ, ᱟᱨ ᱱᱚᱣᱟ ᱞᱟᱹᱜᱤᱫ ᱱᱩᱭ ᱢᱟᱱᱚᱛᱟᱱ ᱜᱚᱲᱚᱣᱟᱭ ᱦᱩᱭᱩᱜ ᱛᱟᱵᱚᱱᱟ᱾ ᱛᱚᱵᱮ ᱜᱮ ᱥᱟᱹᱦᱤ ᱟᱵᱚ ᱥᱚᱢᱟᱡᱽ ᱨᱮᱱᱟᱜ ᱥᱤᱠᱥᱟ ᱵᱤᱠᱟᱥ ᱦᱩᱭ ᱫᱟᱲᱮᱭᱟᱜᱼᱟ᱾ ᱟᱫᱚ ᱢᱟ ᱤᱱᱠᱟ ᱜᱮ, ᱡᱚᱦᱟᱨ᱾ ᱡᱚᱦᱟᱨ, ᱡᱚᱦᱟᱨ᱾ ᱪᱚᱞᱚ᱾